ᱫᱟᱹᱭ ᱛᱟᱠᱚᱣᱟᱜ ᱥᱴᱚᱞ ᱢᱮᱱᱟᱜᱼᱟ, ᱡᱟᱦᱟᱸ ᱫᱚ ᱟᱵᱚᱣᱟᱜ ᱦᱚᱨᱚᱜ ᱵᱟᱸᱫᱮᱭᱟᱜ᱾ ᱱᱚᱰᱮ ᱱᱟᱜ ᱵᱚᱱ ᱧᱮᱞ ᱫᱟᱲᱮᱭᱟᱜ ᱠᱟᱱᱟ ᱟᱹᱰᱤ ᱜᱟᱱ, ᱢᱟᱱᱮ, ᱟᱵᱚᱣᱟᱜ ᱯᱷᱩᱴᱟᱹ ᱥᱟᱹᱲᱤ ᱠᱚᱵᱚᱱ ᱧᱮᱞ ᱫᱟᱲᱮᱭᱟᱜ ᱠᱟᱱᱟ᱾ ᱞᱟᱛᱟᱨ ᱠᱷᱚᱱ ᱞᱟᱛᱟᱨ ᱛᱤᱱᱟᱹᱜ ᱫᱟᱢᱟᱜ ᱥᱟᱹᱲᱤ? 450᱾ 450, ᱡᱚᱛᱚ ᱠᱷᱚᱱᱟᱜ ᱠᱚᱢ 450᱾ ᱟᱨ ᱪᱮᱛᱟᱱ ᱫᱚ? ᱪᱮᱛᱟᱱ ᱫᱚ ᱟᱹᱞᱤᱧ ᱴᱷᱮᱱ ᱫᱚ ᱱᱤᱛᱚᱜ ᱫᱚ ᱦᱮᱱᱟᱜᱼᱟ 1050᱾ ᱚᱠᱟ ᱠᱷᱚᱱ ᱱᱟᱜ ᱟᱹᱵᱤᱱ ᱫᱚ ᱱᱟᱜ, ᱚᱠᱟ ᱠᱷᱚᱱ ᱵᱤᱱ ᱦᱮᱡ ᱥᱮᱴᱮᱨ ᱟᱠᱟᱱᱟ, ᱞᱟᱹᱭ ᱵᱤᱱ? ᱱᱮᱯᱟᱞ ᱫᱤᱥᱚᱢ ᱠᱷᱚᱱ ᱞᱤᱧ᱾ ᱱᱮᱯᱟᱞ ᱫᱤᱥᱚᱢ ᱠᱷᱚᱱ ᱱᱟᱜ᱾ ᱡᱚᱦᱟᱨ ᱜᱮ ᱥᱟᱱᱟᱢ ᱠᱚ, ᱟᱨ ᱢᱤᱫᱴᱤᱡ ᱱᱟᱣᱟ ᱵᱞᱚᱜ ᱵᱷᱤᱰᱤᱭᱳ ᱛᱮ ᱱᱟᱦᱟᱜ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮ ᱛᱟᱵᱚᱱᱟ᱾ ᱟᱨ ᱛᱮᱦᱮᱧ ᱫᱚ ᱱᱟᱦᱟᱜ ᱱᱚᱣᱟ ᱴᱟᱴᱟ ᱱᱚᱜᱚᱨ ᱡᱟᱢᱥᱮᱫᱽᱯᱩᱨ ᱤᱧ ᱦᱮᱡ ᱟᱠᱟᱱᱟ ᱱᱟᱦᱟᱜ, ᱟᱨ ᱟᱹᱰᱤ ᱞᱮᱴ ᱞᱮᱴ ᱫᱷᱟᱨᱟᱧ ᱦᱮᱡ ᱮᱱᱟ᱾ ᱱᱚᱰᱮ ᱱᱟᱦᱟᱜ ᱯᱨᱳᱜᱨᱟᱢ ᱢᱮᱱᱟᱜᱼᱟ ᱱᱟᱦᱟᱜ, ᱟᱨ ᱱᱚᱣᱟ ᱯᱨᱳᱜᱨᱟᱢ ᱫᱚᱧ ᱞᱟᱹᱭ ᱟᱯᱮᱭᱟ ᱱᱟᱦᱟᱜ, ᱡᱟᱦᱟᱸ ᱫᱚ ᱟᱭᱥᱣᱟ ᱯᱟᱦᱴᱟ ᱠᱷᱚᱱ ᱱᱟᱦᱟᱜ ᱱᱚᱣᱟ ᱯᱨᱳᱜᱨᱟᱢ ᱫᱚᱠᱚ ᱩᱪᱷᱟᱹᱱ ᱟᱠᱟᱫᱼᱟ ᱱᱟᱦᱟᱜ, ᱢᱮᱱ ᱫᱚ ᱱᱟᱦᱟᱜ ᱟᱭᱥᱣᱟ ᱢᱟᱱᱮ ᱫᱚ All India Santali Writers Association ᱱᱟᱦᱟᱜ, ᱡᱟᱦᱟᱸ ᱫᱚ ᱱᱚᱰᱮ ᱯᱮ ᱧᱮᱞ ᱫᱟᱲᱮᱭᱟᱜ ᱠᱟᱱᱟ ᱠᱤᱪᱷᱩ ᱜᱟᱱ ᱵᱮᱱᱟᱨ ᱱᱟᱦᱟᱜ ᱱᱚᱰᱮ ᱱᱟᱦᱟᱜ ᱢᱮᱱᱟᱜᱼᱟ᱾ ᱤᱱᱟᱹ ᱯᱚᱨᱮ ᱦᱟᱱᱮ ᱯᱮ ᱧᱮᱞ ᱫᱟᱲᱮᱭᱟᱜ ᱠᱟᱱᱟ ᱱᱟᱦᱟᱜ, ᱱᱚᱣᱟ ᱫᱚ ᱴᱟᱴᱟ ᱱᱚᱜᱚᱨ ᱨᱮᱭᱟᱜ ᱱᱟᱦᱟᱜ ᱡᱟᱢᱥᱮᱫᱽᱯᱩᱨ ᱥᱤᱴᱤ ᱨᱮᱭᱟᱜ ᱫᱤᱥᱚᱢ ᱡᱟᱦᱮᱨ ᱠᱚᱨᱚᱱᱰᱤ ᱨᱮᱱᱟᱜ ᱱᱚᱣᱟ ᱯᱨᱳᱜᱨᱟᱢ ᱫᱚ ᱦᱩᱭ ᱥᱟᱹᱛᱚᱜ ᱠᱟᱱᱟ᱾ ᱛᱚ ᱟᱹᱰᱤ ᱞᱮᱴ ᱫᱷᱟᱨᱟ ᱨᱮ ᱱᱟᱦᱟᱜ ᱥᱮᱴᱮᱨ ᱦᱩᱭᱩᱜ ᱠᱟᱱᱟ᱾ ᱚᱱᱠᱟ ᱫᱚ 2 ᱢᱟᱦᱟ ᱨᱮᱭᱟᱜ ᱯᱨᱳᱜᱨᱟᱢ ᱱᱟᱦᱟᱜ ᱛᱟᱦᱮᱸ ᱠᱟᱱᱟ, ᱦᱚᱞᱟ ᱟᱨ ᱛᱮᱦᱮᱧ᱾ ᱢᱮᱱ ᱫᱚ ᱱᱟᱦᱟᱜ ᱦᱚᱞᱟ ᱫᱚ ᱱᱟᱦᱟᱜ 28 ᱛᱟᱹᱨᱤᱠᱷ ᱟᱨ 29 ᱛᱟᱹᱨᱤᱠᱷ ᱱᱟᱦᱟᱜ, ᱟᱨ ᱛᱮᱦᱮᱧ ᱫᱚ ᱟᱵᱚ 29 ᱛᱟᱹᱨᱤᱠᱷ ᱱᱟᱦᱟᱜ ᱟᱹᱰᱤ ᱥᱟᱢ ᱴᱟᱭᱤᱢ ᱱᱟᱦᱟᱜ 5 ᱵᱟᱡᱮ ᱩᱛᱟᱹᱨ ᱦᱩᱭ ᱩᱛᱟᱹᱨ ᱠᱟᱱᱟ, 5 ᱵᱟᱡᱮ ᱦᱩᱭ ᱩᱛᱟᱹᱨ ᱠᱟᱱᱟ ᱱᱟᱦᱟᱜ᱾ ᱛᱚ ᱫᱮᱞᱟ ᱚᱱᱟ ᱵᱷᱤᱛᱤᱨ ᱥᱮᱫ ᱜᱮᱵᱚ ᱵᱚᱞᱚ ᱞᱮᱱ ᱜᱮ, ᱟᱨ ᱛᱤᱱᱟᱹᱜ ᱜᱟᱱ ᱥᱟᱨᱮᱡ ᱵᱟᱨᱮᱡ ᱱᱟᱦᱟᱜ ᱢᱮᱱᱟᱜᱼᱟ ᱚᱱᱟ ᱠᱚᱜᱮ ᱵᱚ ᱧᱮᱞ ᱞᱮᱜᱮ, ᱟᱨ ᱪᱮᱫ ᱪᱮᱫ ᱠᱚ ᱦᱩᱭᱩᱜ ᱠᱟᱱᱟ ᱟᱨ ᱪᱮᱫ ᱪᱮᱫ ᱚᱠᱚᱭ ᱠᱚ ᱢᱮᱱᱟᱜ ᱠᱚᱣᱟ ᱱᱟᱦᱟᱜ᱾ ᱟᱨ ᱠᱤᱪᱷᱩ ᱜᱟᱱ ᱱᱟᱦᱟᱜ ᱵᱟᱰᱟᱭ ᱠᱟᱱᱟ, ᱢᱮᱱ ᱫᱚ ᱱᱟᱦᱟᱜ ᱡᱟᱦᱟᱸ All India Santali Writers Association ᱱᱟᱦᱟᱜ, ᱢᱮᱱ ᱫᱚ ᱱᱚᱰᱮ ᱱᱟᱦᱟᱜ ᱡᱟᱦᱟᱸ ᱛᱤᱱᱟᱹᱜ ᱨᱟᱭᱴᱟᱨ ᱠᱚ ᱱᱟᱦᱟᱜ ᱟᱨ ᱵᱳᱭ ᱱᱟᱦᱟᱜ, ᱥᱟᱱᱛᱟᱲ ᱵᱳᱭ ᱠᱚ ᱠᱤᱪᱷᱩ ᱠᱚ ᱚᱰᱚᱠ ᱠᱟᱱᱟ, ᱟᱨ ᱥᱟᱶᱛᱮ ᱱᱟᱦᱟᱜ ᱪᱮᱫ ᱪᱮᱫ ᱯᱩᱨᱟᱹ ᱪᱮᱫ ᱪᱮᱫ ᱡᱤᱱᱤᱥ ᱠᱚ ᱱᱟᱦᱟᱜ ᱵᱚᱱ ᱧᱮᱞ ᱠᱮᱫ ᱠᱟᱱᱟ᱾ ᱛᱚ ᱵᱞᱚᱜ ᱥᱟᱶ ᱠᱚᱱᱴᱤᱱᱤᱭᱩ ᱨᱮ ᱛᱟᱦᱮᱱ ᱯᱮ ᱛᱟᱵᱚᱱ᱾ ᱛᱚ ᱫᱮᱞᱟ ᱵᱷᱤᱛᱤᱨ ᱥᱮᱫ ᱵᱚ ᱵᱚᱞᱚ ᱩᱛᱟᱹᱨ ᱞᱮᱱ ᱜᱮ, ᱮᱱᱴᱨᱤ ᱞᱮᱜᱮ ᱵᱚᱱ᱾ ᱛᱚ ᱟᱹᱰᱤ ᱮᱠᱥᱟᱭᱴᱮᱰ ᱢᱤᱱᱟᱹᱧᱟ ᱱᱟᱦᱟᱜ ᱱᱚᱣᱟ ᱵᱷᱤᱰᱤᱭᱳ ᱵᱮᱱᱟᱣ ᱞᱟᱹᱜᱤᱫ ᱛᱮ ᱱᱟᱦᱟᱜ, ᱟᱨ ᱟᱯᱮ ᱠᱚ ᱧᱮᱞ ᱵᱟᱠᱷᱨᱟ ᱛᱮ ᱱᱟᱦᱟᱜ ᱱᱚᱰᱮᱧ ᱦᱮᱡ ᱥᱮᱴᱮᱨ ᱟᱠᱟᱱᱟ᱾ ᱟᱨ ᱴᱷᱤᱠ ᱜᱮᱭᱟ, ᱫᱮᱞᱟ ᱵᱚᱱ ᱢᱟᱲᱟᱝ ᱥᱮᱫ ᱵᱚᱱ ᱧᱮᱞ ᱠᱟᱜ ᱨᱮᱜᱮ᱾ ᱫᱮᱞᱟ ᱵᱚᱱ ᱵᱷᱤᱰᱤᱭᱳ ᱥᱟᱶ ᱠᱚᱱᱴᱤᱱᱤᱭᱩ ᱨᱮ ᱛᱟᱦᱮᱱ ᱯᱮ ᱛᱟᱵᱚᱱ᱾ ᱫᱮᱞᱟ ᱵᱚᱱ᱾ ᱫᱮᱵᱤ ᱯᱨᱳᱜᱨᱟᱢ ᱫᱚ ᱚᱠᱟ ᱯᱟᱥᱴᱟ? ᱱᱚᱰᱮ ᱦᱩᱭᱩᱜ ᱠᱟᱱᱟ? ᱚ, ᱟᱪᱪᱷᱟ, ᱴᱷᱤᱠ ᱜᱮᱭᱟ᱾ ᱛᱚ ᱯᱷᱟᱭᱱᱟᱞᱤ ᱱᱤᱛᱚᱜ ᱱᱟᱦᱟᱜ ᱯᱩᱨᱟᱹ ᱵᱷᱤᱛᱨᱤ ᱱᱟᱦᱟᱜ ᱦᱮᱡ ᱩᱛᱟᱹᱨ ᱦᱩᱭᱱᱟ ᱱᱟᱦᱟᱜ ᱱᱚᱰᱮ ᱡᱟᱦᱟᱸ ᱠᱚᱱᱯᱷᱟᱨᱮᱱᱥ ᱵᱷᱤᱛᱨᱤ ᱱᱟᱦᱟᱜ᱾ ᱟᱨ ᱱᱚᱜᱼᱚᱭ ᱱᱚᱝᱠᱟ ᱪᱮᱭᱟᱨ ᱠᱚᱫᱚ ᱠᱤᱪᱷᱩ ᱠᱷᱟᱹᱞᱤ ᱫᱷᱟᱨᱟ ᱱᱟᱦᱟᱜ ᱧᱮᱞᱚᱜ ᱠᱟᱱᱟ ᱱᱚᱣᱟ ᱯᱟᱥᱴᱟ᱾ ᱟᱨ ᱢᱟᱱᱮ ᱦᱚᱲ ᱠᱚ ᱠᱤᱪᱷᱩ ᱯᱟᱞᱮ ᱠᱚ ᱟᱹᱫᱷᱤ ᱧᱚᱜ ᱮᱱᱟ ᱱᱟᱦᱟᱜ, ᱚᱱᱟᱛᱮ ᱱᱚᱣᱟ ᱠᱚᱨᱮ ᱢᱟᱱᱮ ᱠᱷᱟᱹᱞᱤ ᱧᱚᱜ ᱵᱩᱡᱷᱟᱹᱜ ᱠᱟᱱᱟ᱾ ᱟᱨ ᱱᱚᱰᱮ ᱫᱚ ᱱᱟᱦᱟᱜ ᱯᱨᱳᱜᱨᱟᱢ ᱦᱩᱭᱩᱜ ᱠᱟᱱᱟ, ᱱᱚᱰᱮ ᱧᱮᱞ ᱫᱟᱲᱮᱭᱟᱜ ᱠᱟᱱᱟ ᱯᱮ᱾ ᱟᱨ ᱥᱟᱶᱛᱮ ᱱᱟᱦᱟᱜ ᱟᱹᱰᱤᱜᱟᱱ ᱟᱵᱚᱣᱟᱜ ᱠᱟᱞᱪᱟᱨ ᱨᱮᱭᱟᱜ ᱢᱟᱱᱮ ᱦᱚᱨᱚᱜ ᱵᱟᱸᱫᱮ ᱞᱮᱠᱟᱱᱟᱜ ᱱᱟᱦᱟᱜ, ᱡᱟᱦᱟᱸ ᱫᱚ ᱟᱵᱚ ᱢᱟᱱᱮ ᱪᱮᱫ ᱤᱧ ᱞᱟᱹᱭᱟ, ᱟᱵᱚ ᱡᱟᱦᱟᱸ ᱱᱚᱣᱟ ᱴᱤ ᱥᱟᱨᱴ ᱵᱚ ᱦᱚᱨᱚᱜ ᱜᱮᱭᱟ, ᱚᱱᱟ ᱠᱚᱨᱮ ᱱᱟᱦᱟᱜ ᱠᱤᱪᱷᱩ ᱜᱟᱱ ᱚᱞ ᱟᱠᱟᱱ ᱤᱭᱟᱹ ᱠᱤᱪᱨᱤᱡ ᱠᱚ ᱥᱮ ᱞᱩᱜᱽᱲᱤ ᱠᱚ ᱱᱟᱦᱟᱜ ᱱᱚᱣᱟ ᱯᱟᱥᱴᱟ ᱱᱟᱦᱟᱜ ᱵᱚ ᱧᱮᱞ ᱫᱟᱲᱮᱭᱟᱜ ᱠᱟᱱᱟ, ᱱᱚᱣᱟ ᱯᱟᱥᱴᱟ ᱥᱴᱚᱞ ᱞᱟᱜᱟᱣ ᱠᱟᱱᱟ, ᱡᱟᱦᱟᱸ ᱫᱚ ᱧᱮᱞᱟᱵᱚᱱ ᱚᱱᱛᱮ ᱵᱷᱤᱛᱨᱤ ᱥᱮᱫ ᱵᱚᱞᱚ ᱠᱟᱛᱮ ᱜᱮ ᱪᱮᱫ ᱪᱮᱫ ᱥᱴᱚᱞ ᱱᱟᱦᱟᱜ ᱞᱟᱜᱟᱣ ᱠᱟᱱᱟ, ᱚᱱᱟ ᱠᱚ ᱠᱤᱪᱷᱩ ᱜᱟᱱ ᱟᱯᱮ ᱠᱚᱱᱴᱤᱱᱤᱭᱩ ᱨᱮ ᱛᱟᱦᱮᱱ ᱯᱮ ᱛᱟᱵᱚ᱾ ᱟᱨ ᱤᱧ ᱦᱚᱸ ᱟᱹᱰᱤ ᱮᱠᱥᱟᱭᱴᱮᱰ ᱢᱤᱱᱟᱹᱧᱟ ᱱᱟᱦᱟᱜ ᱵᱷᱤᱰᱤᱭᱳ ᱵᱮᱱᱟᱣ ᱞᱟᱹᱜᱤᱫ ᱛᱮ᱾ ᱛᱚ ᱟᱵᱚᱣᱟᱜ ᱯᱨᱳᱜᱨᱟᱢ, ᱟᱵᱚᱣᱟᱜ ᱠᱟᱞᱪᱟᱨ ᱠᱟᱱᱟ, ᱱᱚᱣᱟ ᱠᱚ ᱵᱟᱧᱪᱟᱣ ᱫᱚᱦᱚ ᱫᱚ ᱟᱹᱰᱤ ᱜᱟᱱ ᱞᱟᱹᱠᱛᱤ ᱠᱟᱱᱟ ᱛᱟᱵᱚᱱ᱾ ᱛᱚ ᱫᱮᱞᱟ ᱚᱱᱛᱮ ᱵᱷᱤᱛᱤᱨ ᱥᱮᱫ ᱜᱮᱵᱚ ᱵᱚᱞᱚ ᱞᱮᱱ ᱜᱮ᱾ ᱛᱚ ᱵᱞᱚᱜ ᱥᱟᱶ ᱠᱚᱱᱴᱤᱱᱤᱭᱩ ᱨᱮ ᱛᱟᱦᱮᱱ ᱯᱮ ᱛᱟᱵᱚᱱ, ᱟᱹᱰᱤ ᱱᱮᱠᱥᱴ ᱞᱮᱵᱮᱞ ᱵᱷᱤᱰᱤᱭᱳ ᱦᱤᱡᱩᱜ ᱠᱟᱱᱟ ᱱᱟᱦᱟᱜ ᱛᱟᱵᱚᱱ᱾ ᱟᱨ ᱱᱚᱰᱮ ᱱᱟᱦᱟᱜ ᱟᱵᱚᱭᱤᱡ ᱱᱟᱦᱟᱜ ᱢᱟᱱᱮ ᱜᱟᱛᱮ ᱡᱚᱴᱟᱣ ᱜᱮ ᱱᱟᱦᱟᱜ, ᱟᱨ ᱱᱚᱰᱮ ᱱᱟᱦᱟᱜ ᱟᱠᱚ ᱫᱚ ᱚᱨᱜᱟᱱᱟᱭᱤᱡᱽ ᱮᱫᱼᱟ ᱠᱚ ᱱᱟᱦᱟᱜ, ᱚᱨᱜᱟᱱᱟᱭᱤᱡᱽ ᱣᱟᱞᱟ ᱴᱤᱢ ᱨᱮ ᱢᱮᱱᱟᱭᱟ ᱱᱟᱦᱟᱜ᱾ ᱛᱚ ᱠᱤᱪᱷᱩ ᱜᱟᱱ ᱟᱡ ᱮ ᱞᱟᱹᱭ ᱥᱟᱰᱮ ᱟᱵᱚᱱᱟ ᱱᱚᱰᱮ ᱱᱟᱦᱟᱜ ᱡᱟᱦᱟᱸ ᱯᱨᱳᱜᱨᱟᱢ ᱦᱩᱭ ᱥᱟᱹᱛᱚᱜ ᱠᱟᱱᱟ ᱛᱮᱦᱮᱧ ᱱᱟᱦᱟᱜ, ᱡᱟᱦᱟᱸ All India Santali Writers Association ᱱᱟᱦᱟᱜ, ᱛᱚ ᱚᱱᱟᱜᱮ ᱠᱤᱪᱷᱩ ᱜᱟᱱ ᱟᱡ ᱵᱚ ᱠᱩᱞᱤ ᱧᱚᱜᱮᱭᱟ᱾ ᱛᱚ ᱵᱚᱭᱦᱟ, ᱞᱟᱹᱭ ᱧᱚᱜ ᱢᱮ ᱛᱟᱞᱟᱝ᱾ ᱥᱟᱱᱟᱢ ᱠᱚ ᱡᱚᱦᱟᱨ ᱜᱮ᱾ ᱤᱧᱟᱹᱜ ᱧᱩᱛᱩᱢ ᱫᱚ ᱨᱚᱵᱤᱱ ᱴᱩᱰᱩ ᱟᱨ ᱟᱹᱛᱩ ᱫᱚ ᱛᱤᱧ ᱠᱩᱣᱟᱹᱲᱤ᱾ ᱚᱨᱜᱟᱱᱟᱭᱤᱡᱽ ᱫᱚ ᱱᱚᱰᱮ ᱫᱚ ᱚᱨᱜᱟᱱᱟᱭᱤᱡᱽ ᱞᱮᱠᱟ ᱫᱚ ᱵᱟᱝ ᱜᱮ, ᱢᱟᱱᱮ ᱤᱧ ᱫᱚ ᱢᱤᱫᱴᱮᱡ ᱴᱟᱴᱟ ᱥᱴᱤᱞ ᱯᱷᱟᱣᱩᱱᱰᱮᱥᱚᱱ ᱨᱮ ᱴᱤᱪᱟᱨ ᱠᱟᱹᱱᱟᱹᱧ᱾ ᱦᱳᱭ, ᱦᱳᱭ᱾ ᱠᱤᱱᱛᱩ ᱟᱞᱮ ᱢᱮᱱᱟᱜ ᱞᱮᱭᱟ, ᱦᱚᱦᱚ ᱟᱠᱟᱫ ᱞᱮᱭᱟ ᱠᱚ ᱠᱟᱹᱢᱤ ᱜᱚᱲᱚ ᱠᱚ ᱟᱨ ᱠᱚ ᱧᱮᱞ ᱥᱟᱢᱴᱮ ᱞᱮᱠᱟ᱾ ᱟᱪᱪᱷᱟ, ᱟᱪᱪᱷᱟ, ᱦᱳᱭ᱾ ᱟᱨ ᱱᱟᱯᱟᱭ ᱜᱮ ᱦᱩᱭ ᱥᱟᱹᱛ ᱮᱱᱟ ᱪᱮ ᱱᱟᱦᱟᱜ ᱵᱟᱨ ᱢᱟᱦᱟ ᱨᱮ? ᱵᱟᱨ ᱢᱟᱦᱟ ᱫᱚ ᱟᱹᱰᱤ ᱱᱟᱯᱟᱭ ᱛᱮ ᱯᱟᱨᱚᱢᱮᱱᱟ᱾ ᱯᱮ ᱢᱟᱦᱟ ᱦᱚᱸ ᱱᱚᱜᱼᱚᱭ ᱪᱟᱵᱟᱜ ᱨᱮ ᱢᱮᱱᱟᱜ ᱟᱠᱟᱫ᱾ ᱦᱳᱭ, ᱦᱳᱭ᱾ ᱪᱮᱦᱨᱟ ᱜᱮ᱾ ᱟᱪᱪᱷᱟ, ᱯᱮ ᱢᱟᱦᱟ ᱢᱟᱱᱮ ᱚᱠᱟ ᱰᱮᱴ ᱠᱷᱚᱱ ᱱᱟᱦᱟᱜ? 27, 28, 29᱾ ᱟᱨ 27, 28 ᱟᱨ 29᱾ ᱛᱚ ᱴᱷᱤᱠ ᱜᱮᱭᱟ, ᱢᱟ ᱛᱚᱵᱮ ᱟᱨ ᱱᱚᱣᱟ ᱯᱨᱳᱜᱨᱟᱢ ᱠᱚ ᱟᱹᱰᱤ ᱱᱟᱯᱟᱭ ᱜᱮ ᱦᱩᱭ ᱥᱟᱹᱛᱚᱜ ᱢᱟ᱾ ᱱᱚᱝᱠᱟ ᱱᱚᱛᱮ ᱨᱮ ᱱᱟᱦᱟᱜ ᱱᱚᱜᱼᱚᱭ ᱱᱚᱝᱠᱟ ᱥᱴᱚᱞ ᱵᱚ ᱧᱮᱞ ᱫᱟᱲᱮᱭᱟᱜ ᱠᱟᱱᱟ ᱱᱟᱦᱟᱜ, ᱱᱚᱛᱮ ᱨᱮ ᱵᱩᱠ ᱥᱴᱚᱞ ᱱᱟᱦᱟᱜ᱾ ᱟᱨ ᱟᱹᱰᱤ ᱱᱟᱯᱟᱭ ᱟᱵᱚᱣᱟᱜ ᱡᱟᱦᱟᱱᱟᱜ ᱯᱩᱛᱷᱤ ᱠᱚ ᱢᱮᱱᱟᱜ ᱛᱟᱵᱚ, ᱢᱟᱨᱮ ᱢᱟᱨᱮ ᱯᱩᱛᱷᱤ ᱠᱚ, ᱛᱚ ᱚᱱᱟ ᱠᱚ ᱚᱰᱚᱠ ᱥᱚᱫᱚᱨ ᱦᱩᱭ ᱠᱟᱱᱟ ᱱᱚᱛᱮ ᱱᱟᱦᱟᱜ᱾ ᱟᱨ ᱚᱱᱟ ᱵᱷᱤᱛᱨᱤ ᱥᱮᱫ ᱫᱚ ᱱᱟᱦᱟᱜ ᱟᱹᱣᱨᱤ ᱵᱚ ᱵᱚᱞᱚᱱᱟ, ᱟᱨ ᱱᱤᱛᱚᱜ ᱜᱮ ᱱᱟᱦᱟᱜ ᱵᱚ ᱥᱮᱴᱮᱨᱚᱜ ᱠᱟᱱᱟ᱾ ᱟᱨ ᱟᱹᱰᱤ ᱵᱮᱥ ᱵᱮᱥ ᱡᱤᱱᱤᱥ ᱱᱟᱦᱟᱜ ᱱᱚᱰᱮ ᱧᱮᱞ ᱧᱟᱢᱚᱜ ᱠᱟᱱᱟ᱾ ᱚᱞᱪᱤᱠᱤ ᱣᱟᱞᱟ ᱯᱟᱨᱥ ᱦᱚᱸ ᱢᱮᱱᱟᱜᱼᱟ᱾ ᱡᱚᱛᱚ ᱞᱮᱠᱟᱱᱟᱜ᱾ ᱦᱮᱸ, ᱦᱮᱸ᱾ ᱟᱪᱪᱷᱟ, ᱯᱟᱥᱱᱟᱣ ᱦᱩᱭᱩᱜᱼᱟ ᱟᱵᱚᱣᱟᱜ ᱚᱞᱪᱤᱠᱤ᱾ ᱦᱳᱭ, ᱦᱳᱭ᱾ 150 ᱴᱟᱠᱟ᱾ ᱦᱮᱸ, ᱵᱟᱨᱭᱟ ᱥᱟᱭᱤᱡᱽ᱾ ᱟᱪᱪᱷᱟ, ᱴᱷᱤᱠ ᱜᱮᱭᱟ᱾ ᱱᱚᱜᱼᱚᱭ ᱱᱚᱣᱟ ᱵᱚᱱ ᱧᱮᱞ ᱫᱟᱲᱮᱭᱟᱜ ᱠᱟᱱᱟ ᱱᱚᱰᱮ ᱱᱟᱦᱟᱜ᱾ ᱦᱳᱭ᱾ ᱯᱟᱨᱥ ᱱᱟᱦᱟᱜ ᱢᱮᱱᱟᱜᱼᱟ ᱱᱚᱰᱮ ᱱᱟᱦᱟᱜ, ᱟᱵᱚ ᱡᱟᱦᱟᱸ ᱯᱩᱭᱥᱟᱹ ᱯᱟᱨᱥ ᱠᱚ ᱮᱢᱟᱱ ᱛᱮᱢᱟᱱ ᱥᱟᱢᱟᱱ ᱵᱚ ᱫᱚᱦᱚ ᱫᱟᱲᱮᱭᱟᱜᱼᱟ ᱱᱟᱦᱟᱜ ᱱᱚᱰᱮ᱾ ᱟᱨ ᱚᱱᱠᱟᱱᱟᱜ ᱟᱨᱦᱚᱸ ᱱᱟᱣᱟ ᱱᱟᱣᱟ ᱪᱮᱫ ᱪᱮᱫ ᱠᱚ ᱦᱮᱡ ᱟᱠᱟᱱᱟ ᱚᱱᱠᱟᱱᱟᱜ? ᱚ, ᱦᱮᱸ, ᱱᱚᱣᱟ ᱯᱟᱥᱴᱟ ᱟᱨᱴᱥ ᱠᱚ ᱢᱮᱱᱟᱜᱼᱟ ᱱᱟᱦᱟᱜ, ᱟᱹᱰᱤ ᱱᱟᱯᱟᱭ ᱱᱟᱯᱟᱭ ᱟᱨᱴᱥ ᱱᱟᱦᱟᱜ ᱱᱚᱣᱟ ᱠᱚ ᱧᱮᱞ ᱫᱟᱲᱮᱭᱟᱜ ᱠᱟᱱᱟ ᱯᱮ ᱯᱷᱳᱴᱳ ᱱᱟᱦᱟᱜ, ᱟᱹᱰᱤ ᱱᱟᱯᱟᱭ ᱱᱟᱯᱟᱭ ᱵᱮᱱᱟᱣ ᱟᱠᱟᱱᱟ᱾ ᱟᱨ ᱧᱮᱞ ᱟᱵᱚᱱ ᱚᱱᱛᱮ ᱵᱷᱤᱛᱨᱤ ᱥᱮᱫ ᱱᱟᱦᱟᱜ᱾ ᱟᱨ ᱚᱠᱟ ᱠᱷᱚᱱ ᱱᱟᱦᱟᱜ ᱜᱚᱢᱠᱮ ᱟᱹᱵᱤᱱ ᱫᱚ? ᱠᱚᱨᱚᱱᱰᱤ ᱠᱷᱚᱱ ᱜᱮ᱾ ᱟᱪᱪᱷᱟ, ᱱᱚᱰᱮ ᱱᱟᱦᱟᱜ ᱠᱚᱨᱚᱱᱰᱤ ᱜᱮ ᱱᱟᱦᱟᱜ, ᱦᱮᱸ ᱥᱮ? ᱟᱨ ᱱᱤᱛᱚᱜ ᱱᱟᱦᱟᱜ ᱯᱩᱨᱟᱹ ᱥᱴᱚᱞ ᱠᱚᱫᱚ ᱠᱤᱪᱷᱤ ᱫᱟᱬᱟ ᱵᱟᱲᱟ ᱦᱩᱭᱱᱟ ᱱᱟᱦᱟᱜ, ᱱᱮ ᱱᱤᱱᱟᱹᱜ ᱢᱮᱱᱟᱜᱼᱟ ᱱᱟᱦᱟᱜ ᱥᱴᱚᱞ ᱠᱚ, ᱡᱟᱦᱟᱸ ᱵᱩᱠ ᱥᱴᱚᱞ ᱠᱚ, ᱚᱱᱟ ᱥᱟᱶᱛᱮ ᱡᱟᱦᱟᱸ ᱱᱟᱦᱟᱜ ᱟᱵᱚᱣᱟᱜ ᱯᱚᱛᱚᱵ ᱠᱚ ᱢᱮᱱᱟᱜᱼᱟ, ᱟᱹᱰᱤ ᱢᱟᱨᱮ ᱢᱟᱨᱮ ᱯᱚᱛᱚᱵ, ᱟᱹᱰᱤ ᱪᱮᱦᱨᱟ ᱠᱚ ᱚᱰᱚᱠ ᱡᱩᱛ ᱠᱟᱱᱟ ᱱᱚᱰᱮ᱾ ᱥᱟᱶᱛᱮ ᱱᱟᱦᱟᱜ ᱟᱵᱚᱣᱟᱜ ᱡᱟᱦᱟᱸ ᱛᱤᱱᱟᱹᱜ ᱜᱮ ᱥᱟᱯᱟᱵ ᱢᱮᱱᱟᱜᱼᱟ, ᱢᱮᱱᱫᱚ ᱱᱟᱦᱟᱜ ᱡᱟᱦᱟᱸ ᱦᱚᱨᱚᱜ ᱵᱟᱸᱫᱮ ᱞᱮᱠᱟᱱᱟᱜ ᱟᱨ ᱢᱟᱱᱮ ᱵᱟᱡᱽ ᱵᱟᱡᱽᱱᱟ ᱠᱚ ᱡᱟᱦᱟᱸ ᱛᱤᱱᱟᱹᱜ ᱱᱟᱦᱟᱜ ᱟᱵᱚ ᱵᱚ ᱵᱮᱵᱷᱟᱨ ᱟᱵᱚᱱ ᱱᱟᱦᱟᱜ, ᱟᱵᱚ ᱥᱟᱱᱛᱟᱲ ᱠᱚ, ᱟᱹᱫᱤᱵᱟᱹᱥᱤ ᱠᱚ, ᱛᱚ ᱚᱱᱠᱟᱱᱟᱜ ᱡᱤᱱᱤᱥ ᱫᱚ ᱡᱚᱛᱚ ᱞᱮᱠᱟᱱᱟᱜ ᱜᱮ ᱱᱟᱦᱟᱜ ᱱᱚᱰᱮ ᱧᱮᱞ ᱧᱟᱢᱚᱜ ᱠᱟᱱᱟ᱾ ᱛᱚ ᱟᱹᱰᱤ ᱵᱷᱟᱹᱜᱤ ᱵᱩᱡᱷᱟᱹᱜ ᱠᱟᱱᱟ ᱱᱚᱝᱠᱟᱱᱟᱜ ᱡᱤᱱᱤᱥ ᱛᱮᱦᱮᱧ ᱱᱚᱰᱮ ᱠᱚ ᱚᱰᱚᱠ ᱠᱟᱜᱼᱟ ᱠᱚ, ᱢᱮᱱᱫᱚ ᱟᱵᱚᱣᱟᱜ ᱠᱟᱞᱪᱟᱨ ᱵᱟᱧᱪᱟᱣ ᱞᱮᱠᱟᱱᱟᱜ ᱡᱤᱱᱤᱥ ᱠᱚ ᱢᱮᱱᱟᱜᱼᱟ, ᱧᱮᱞ ᱧᱟᱢ ᱫᱟᱲᱮᱭᱟᱜ ᱠᱟᱱᱟ ᱵᱚ᱾ ᱟᱨ ᱡᱟᱦᱟᱸᱭ ᱠᱚ ᱢᱟᱱᱮ ᱦᱟᱛᱟᱣ ᱨᱮᱭᱟᱜ ᱤᱱᱴᱟᱨᱮᱥᱴ ᱢᱮᱱᱟᱜᱼᱟ, ᱦᱟᱛᱟᱣᱮᱫᱼᱟ ᱠᱚ ᱟᱹᱰᱤ ᱪᱮᱦᱨᱟ᱾ ᱟᱨ ᱟᱹᱰᱤ ᱜᱟᱱ ᱫᱟᱹᱭ ᱢᱟᱹᱭ ᱠᱚ, ᱫᱟᱫᱟ ᱠᱚ, ᱵᱚᱭᱦᱟ ᱠᱚᱠᱚ ᱦᱮᱡ ᱥᱮᱴᱮᱨ ᱟᱠᱟᱱᱟ ᱱᱚᱰᱮ ᱱᱟᱦᱟᱜ ᱟᱵᱚᱣᱟᱜ ᱱᱚᱣᱟ ᱯᱨᱳᱜᱨᱟᱢ ᱧᱮᱞ ᱥᱟᱶᱛᱮ ᱱᱟᱦᱟᱜ ᱤᱫᱤᱭᱮᱫᱼᱟ ᱠᱚ ᱟᱠᱚᱣᱟᱜ ᱡᱟᱦᱟᱸ ᱠᱚ ᱞᱟᱹᱠᱛᱤ ᱞᱮᱠᱟᱱᱟᱜ᱾ ᱛᱚ ᱟᱹᱰᱤ ᱱᱟᱯᱟᱭ ᱦᱩᱭ ᱥᱟᱹᱛᱚᱜ ᱠᱟᱱᱟ, ᱟᱹᱰᱤ ᱱᱟᱯᱟᱭ ᱵᱩᱡᱷᱟᱹᱜ ᱠᱟᱱᱟ ᱱᱚᱰᱮ ᱦᱮᱡ ᱠᱟᱛᱮ ᱱᱟᱦᱟᱜ᱾ ᱛᱚ ᱫᱮᱞᱟ ᱠᱤᱪᱷᱤ ᱜᱟᱱ ᱟᱠᱚ ᱥᱟᱞᱟᱜ ᱨᱚᱯᱚᱲ ᱧᱚᱜᱚᱜ ᱟᱵᱚᱱ ᱱᱟᱦᱟᱜ ᱢᱤᱫ ᱵᱟᱨ ᱯᱚᱫ ᱱᱟᱦᱟᱜ, ᱚᱠᱟ ᱠᱚᱨᱮ ᱠᱷᱚᱱ ᱱᱟᱦᱟᱜ ᱥᱴᱚᱞ ᱠᱚ ᱟᱹᱜᱩ ᱟᱠᱟᱫ ᱛᱟᱵᱚᱱ ᱟᱨ ᱛᱤᱱᱟᱹᱜ ᱥᱟᱺᱜᱤᱧ ᱠᱷᱚᱱ ᱚᱠᱟ ᱞᱮᱠᱟ, ᱛᱚ ᱚᱱᱟ ᱠᱚᱜᱮ ᱠᱤᱪᱷᱤ ᱜᱟᱱ ᱵᱚ ᱨᱚᱯᱚᱲ ᱧᱚᱜᱚᱜᱼᱟ᱾ ᱛᱚ ᱴᱷᱤᱠ ᱜᱮᱭᱟ, ᱫᱮᱞᱟ ᱵᱞᱚᱜ ᱥᱟᱶ ᱠᱚᱱᱴᱤᱱᱤᱭᱩ ᱨᱮ ᱛᱟᱦᱮᱱ ᱯᱮ᱾ ᱫᱟᱹᱭ ᱛᱟᱠᱚᱣᱟᱜ ᱥᱴᱚᱞ ᱢᱮᱱᱟᱜᱼᱟ, ᱡᱟᱦᱟᱸ ᱫᱚ ᱟᱵᱚᱣᱟᱜ ᱦᱚᱨᱚᱜ ᱵᱟᱸᱫᱮᱭᱟᱜ᱾ ᱱᱚᱰᱮ ᱱᱟᱦᱟᱜ ᱵᱚᱱ ᱧᱮᱞ ᱫᱟᱲᱮᱭᱟᱜ ᱠᱟᱱᱟ ᱟᱹᱰᱤ ᱜᱟᱱ ᱢᱟᱱᱮ ᱟᱵᱚᱣᱟᱜ ᱯᱷᱩᱴᱟᱹ ᱥᱟᱹᱲᱤ ᱠᱚᱵᱚ ᱧᱮᱞ ᱫᱟᱲᱮᱭᱟᱜ ᱠᱟᱱᱟ, ᱥᱟᱶᱛᱮ ᱱᱟᱦᱟᱜ ᱟᱹᱰᱤ ᱜᱟᱱ ᱢᱟᱱᱮ ᱥᱟᱢᱟᱱ ᱠᱚ᱾ ᱛᱚ ᱱᱚᱣᱟ ᱜᱮ ᱱᱟᱦᱟᱜ ᱚᱠᱟ ᱠᱷᱚᱱ ᱠᱚ ᱟᱹᱜᱩ ᱥᱮᱴᱮᱨ ᱟᱠᱟᱫ ᱱᱟᱦᱟᱜ ᱟᱨ ᱚᱠᱟ ᱠᱚᱨᱮ ᱱᱟᱦᱟᱜ ᱟᱠᱚᱣᱟᱜ ᱢᱟᱨᱮ ᱥᱴᱚᱞ ᱱᱟᱦᱟᱜ ᱚᱠᱟ ᱠᱚᱨᱮ ᱥᱮᱱ ᱞᱮᱱᱠᱷᱟᱱ ᱧᱟᱢᱚᱜᱼᱟ, ᱛᱚ ᱚᱱᱟ ᱠᱚᱜᱮ ᱠᱤᱪᱷᱤ ᱜᱟᱱ ᱵᱚ ᱠᱩᱞᱤᱭᱮᱭᱟ᱾ ᱛᱚ ᱫᱟᱹᱭ, ᱥᱟᱱᱟᱢ ᱠᱷᱚᱱ ᱞᱟᱦᱟᱛᱮ ᱟᱹᱞᱤᱧᱟᱜ ᱡᱚᱦᱟᱨ ᱱᱟᱦᱟᱜ᱾ ᱦᱮᱸ, ᱡᱚᱦᱟᱨ ᱜᱮ᱾ ᱟᱨ ᱟᱯᱮ ᱫᱚ ᱱᱟᱦᱟᱜ ᱚᱠᱟ ᱨᱮ ᱱᱟᱦᱟᱜ ᱚᱲᱟᱜ ᱫᱚ ᱱᱟᱦᱟᱜ ᱛᱟᱵᱚᱱ? ᱟᱞᱮ ᱫᱚ ᱡᱷᱟᱲᱜᱨᱟᱢ, ᱵᱮᱝᱜᱚᱞ᱾ ᱚ, ᱡᱷᱟᱲᱜᱨᱟᱢ, ᱵᱮᱝᱜᱚᱞ ᱱᱟᱦᱟᱜ᱾ ᱟᱨ ᱱᱚᱰᱮ ᱱᱟᱦᱟᱜ ᱤᱱᱟᱹᱜ ᱥᱟᱺᱜᱤᱧ ᱠᱷᱚᱱ ᱱᱚᱰᱮ ᱯᱮ ᱟᱹᱜᱩ ᱥᱮᱴᱮᱨ ᱠᱮᱜᱼᱟ, ᱪᱮᱫ ᱞᱮᱠᱟ ᱢᱟᱲᱟᱝ ᱫᱷᱟᱨᱟ ᱠᱷᱚᱱ ᱜᱮ ᱱᱟᱦᱟᱜ ᱵᱟᱰᱟᱭ ᱛᱟᱦᱮᱸ ᱠᱟᱱᱟ? ᱦᱮᱸ, ᱢᱟᱲᱟᱝ ᱠᱷᱚᱱᱟᱜ ᱜᱮ ᱵᱟᱰᱟᱭ ᱛᱟᱦᱮᱸ ᱠᱟᱱᱟ᱾ ᱟᱨ ᱱᱚᱝᱠᱟᱱᱟᱜ ᱡᱟᱦᱟᱸ ᱛᱤᱱᱟᱹᱜ ᱯᱨᱳᱜᱨᱟᱢ ᱜᱮ ᱦᱩᱭᱩᱜᱼᱟ, ᱮᱱᱠᱷᱟᱱ ᱢᱟᱲᱟᱝ ᱨᱮᱜᱮ ᱱᱟᱦᱟᱜ ᱨᱤᱯᱳᱨᱴ ᱯᱮ ᱧᱟᱢᱟ ᱟᱯᱮ ᱫᱚ ᱱᱟᱦᱟᱜ? ᱦᱮᱸ, ᱢᱟᱲᱟᱝ ᱨᱮᱜᱮ ᱨᱤᱯᱳᱨᱴ ᱞᱮ ᱧᱟᱢᱟ᱾ ᱮᱱᱠᱷᱟᱱ ᱛᱤᱥ, ᱛᱤᱱᱟᱹᱜ ᱫᱤᱱ ᱢᱟᱲᱟᱝ ᱨᱮ ᱱᱟᱦᱟᱜ ᱱᱚᱰᱮ ᱫᱚ ᱥᱴᱚᱞ ᱞᱟᱜᱟᱣ ᱦᱩᱭ ᱠᱟᱱᱟ? 2 ᱫᱤᱱ ᱢᱟᱲᱟᱝ ᱨᱮ᱾ 2 ᱫᱤᱱ ᱢᱟᱲᱟᱝ ᱨᱮ, ᱦᱳᱭᱛᱚ᱾ ᱟᱨ ᱱᱚᱣᱟ ᱱᱟᱦᱟᱜ ᱱᱚᱜᱼᱚᱭ ᱦᱚᱨᱚᱜ ᱵᱟᱸᱫᱮ ᱡᱤᱱᱤᱥ ᱠᱚ ᱪᱮᱫ ᱞᱮᱠᱟ, ᱛᱤᱱᱟᱹᱜ ᱜᱟᱱ ᱠᱟᱹᱣᱰᱤ ᱠᱚᱣᱟᱜ ᱱᱟᱦᱟᱜ, ᱢᱤᱱᱤᱢᱟᱢ ᱢᱟᱱᱮ ᱠᱚᱢ ᱥᱮ ᱠᱚᱢ ᱛᱤᱱᱟᱹᱜ ᱜᱟᱱ? ᱠᱚᱢ ᱢᱟᱱᱮ 450 ᱠᱷᱚᱱᱟᱜ, ᱟᱨ 450 ᱢᱟᱱᱮ ᱡᱚᱛᱚ ᱠᱷᱚᱱᱟᱜ ᱠᱚᱢ ᱱᱟᱜ᱾ ᱟᱨ ᱱᱚᱛᱮ ᱵᱮᱥᱤ ᱨᱮᱴ ᱫᱚ ᱦᱩᱭᱩᱜ ᱠᱟᱱᱟ 1050 ᱴᱟᱠᱟ᱾ ᱚᱱᱮ ᱚᱱᱠᱟ ᱱᱟᱦᱟᱜ ᱫᱟᱹᱭ ᱛᱟᱹᱠᱤᱱ ᱠᱤᱱ ᱞᱟᱹᱭ ᱠᱮᱜᱼᱟ ᱱᱟᱦᱟᱜ ᱡᱮ ᱢᱤᱱᱤᱢᱟᱢ ᱢᱟᱱᱮ ᱠᱚᱢ ᱥᱮ ᱠᱚᱢ ᱟᱫᱚ 450 ᱠᱷᱚᱱ ᱥᱴᱟᱨᱴᱤᱝ ᱢᱮᱱᱟᱜᱼᱟ᱾ ᱟᱨ ᱦᱟᱭᱮᱥᱴ ᱫᱚ ᱱᱟᱦᱟᱜ ᱢᱮᱱ ᱫᱚ ᱱᱟᱦᱟᱜ 1000 ᱴᱟᱠᱟ, ᱢᱟᱱᱮ 450 ᱠᱷᱚᱱ 1000 ᱴᱟᱠᱟ ᱵᱷᱤᱛᱤᱨ ᱨᱮ ᱱᱟᱦᱟᱜ ᱱᱚᱰᱮ ᱥᱟᱹᱲᱤ ᱠᱚ ᱟᱨ ᱫᱷᱩᱛᱤ ᱠᱚ ᱱᱟᱦᱟᱜ ᱡᱟᱦᱟᱸ ᱛᱤᱱᱟᱹᱜ ᱥᱟᱢᱟᱱ ᱜᱮ ᱱᱟᱦᱟᱜ ᱢᱮᱱᱟᱜᱼᱟ᱾ ᱟᱨ ᱱᱚᱰᱮ ᱱᱟᱦᱟᱜ ᱟᱹᱰᱤᱜᱟᱱ ᱟᱵᱚᱣᱟᱜ ᱚᱞ ᱪᱤᱠᱤ ᱥᱟᱶᱛᱮ ᱱᱟᱦᱟᱜ ᱡᱟᱦᱟᱸ ᱛᱤᱱᱟᱹᱜ ᱜᱮ ᱟᱵᱚᱣᱟᱜ ᱯᱚᱛᱚᱵ ᱠᱚ, ᱵᱳᱭ ᱠᱚ ᱢᱮᱱᱟᱜᱼᱟ, ᱢᱟᱨᱮ ᱢᱟᱨᱮ ᱵᱳᱭ ᱠᱚ ᱱᱟᱦᱟᱜ, ᱛᱚ ᱚᱱᱟ ᱠᱚ ᱠᱤᱱ ᱟᱹᱜᱩ ᱥᱮᱴᱮᱨ ᱟᱠᱟᱫᱼᱟ᱾ ᱛᱚ ᱴᱷᱤᱠ ᱜᱮᱭᱟ ᱫᱟᱹᱭ, ᱢᱟ ᱛᱚᱵᱮ ᱟᱹᱰᱤ ᱜᱟᱱ ᱠᱤᱪᱷᱤ ᱜᱟᱱ ᱞᱟᱹᱭ ᱥᱟᱰᱮ ᱞᱟᱹᱜᱤᱫ ᱛᱮ ᱟᱭᱢᱟ ᱥᱟᱨᱦᱟᱣ᱾ ᱚᱱᱠᱟ ᱜᱮ ᱟᱨᱚ ᱵᱚ ᱦᱮᱡ ᱥᱮᱴᱮᱨ ᱟᱠᱟᱱᱟ ᱟᱨᱦᱚᱸ ᱮᱴᱟᱜ ᱥᱴᱚᱞ ᱱᱟᱦᱟᱜ, ᱮᱴᱟᱜ ᱨᱮ ᱵᱩᱠ ᱥᱴᱚᱞ ᱱᱟᱦᱟᱜ, ᱟᱨ ᱥᱟᱶᱛᱮ ᱱᱟᱦᱟᱜ ᱱᱚᱰᱮ ᱦᱚᱸ ᱟᱹᱰᱤ ᱜᱟᱱ ᱥᱟᱢᱟᱱ ᱱᱟᱦᱟᱜ ᱢᱮᱱᱟᱜᱼᱟ, ᱢᱮᱱᱫᱚ ᱟᱵᱚᱣᱟᱜ ᱦᱚᱨᱚᱜ ᱵᱟᱸᱫᱮ, ᱡᱟᱦᱟᱸ ᱫᱚ ᱥᱟᱯᱟᱵ ᱱᱟᱦᱟᱜ ᱵᱚᱱ ᱧᱮᱞ ᱫᱟᱲᱮᱭᱟᱜ ᱠᱟᱱᱟ ᱱᱚᱰᱮ ᱱᱟᱦᱟᱜ᱾ ᱛᱚ ᱚᱠᱟ ᱠᱷᱚᱱ ᱱᱟᱦᱟᱜ ᱯᱮ ᱟᱹᱜᱩ ᱥᱮᱴᱮᱨ ᱟᱠᱟᱫᱼᱟ ᱱᱚᱣᱟ ᱥᱴᱚᱞ ᱫᱚ ᱱᱟᱦᱟᱜ? ᱟᱞᱮ ᱫᱚ ᱡᱷᱟᱲᱜᱨᱟᱢ ᱠᱷᱚᱱ ᱞᱮ ᱦᱮᱡ ᱟᱠᱟᱱᱟ᱾ ᱚ, ᱟᱹᱰᱤ ᱥᱟᱺᱜᱤᱧ ᱠᱷᱚᱱ ᱜᱮ ᱛᱚᱵᱮ? ᱦᱳᱭ ᱛᱚ᱾ ᱮᱱᱠᱷᱟᱱ ᱛᱤᱥ ᱦᱤᱞᱳᱜ ᱨᱮ ᱱᱟᱦᱟᱜ ᱥᱮᱴᱮᱨ ᱦᱩᱭ ᱠᱟᱱᱟ ᱱᱚᱰᱮ ᱫᱚ? 27 ᱛᱟᱹᱨᱤᱠᱷ᱾ 27 ᱛᱟᱹᱨᱤᱠᱷ ᱱᱟᱦᱟᱜ᱾ ᱢᱟᱱᱮ ᱫᱚ ᱛᱮᱦᱮᱧ ᱥᱟᱞᱟᱜ ᱯᱮ ᱢᱟᱦᱟ ᱦᱩᱭᱩᱜ ᱠᱟᱱᱟ᱾ ᱛᱚ ᱱᱚᱣᱟ ᱫᱚ ᱛᱤᱱᱟᱹᱜ ᱫᱤᱱ ᱞᱟᱦᱟ ᱨᱮ ᱱᱟᱦᱟᱜ ᱟᱹᱵᱤᱱ ᱫᱚ ᱵᱟᱰᱟᱭ ᱛᱟᱦᱮᱸ ᱠᱟᱱᱟ ᱡᱮ ᱱᱚᱰᱮ ᱯᱨᱳᱜᱨᱟᱢ ᱦᱩᱭᱩᱜᱼᱟ ᱢᱮᱱᱛᱮ? ᱟᱞᱮ ᱫᱚᱠᱚ ᱵᱟᱰᱟᱭ ᱦᱚᱪᱚ ᱞᱮᱫ ᱞᱮᱭᱟ᱾ ᱟᱪᱪᱷᱟ᱾ ᱮᱠᱪᱩᱭᱮᱞᱤ ᱟᱯᱮ ᱫᱚ ᱱᱚᱣᱟ ᱯᱨᱳᱜᱨᱟᱢ ᱡᱟᱦᱟᱸ ᱛᱤᱥ ᱜᱮ ᱦᱩᱭᱩᱜᱼᱟ, ᱛᱚ ᱟᱯᱮ ᱫᱚ ᱱᱟᱦᱟᱜ ᱠᱚ ᱵᱟᱰᱟᱭ ᱦᱚᱪᱚ ᱯᱮ ᱜᱮᱭᱟ? ᱵᱟᱰᱟᱭ ᱦᱚᱪᱚ ᱞᱮᱭᱟ᱾ ᱟᱪᱪᱷᱟ᱾ ᱱᱚᱰᱮ ᱱᱟᱦᱟᱜ ᱵᱚᱭᱦᱟ ᱛᱟᱠᱚᱣᱟᱜ ᱫᱚᱠᱟᱱ ᱢᱮᱱᱟᱜᱼᱟ ᱱᱟᱦᱟᱜ, ᱛᱚ ᱱᱩᱠᱩ ᱜᱚᱢᱠᱮ ᱠᱚ ᱚᱠᱟ ᱠᱚᱨᱮ ᱠᱷᱚᱱ ᱱᱟᱦᱟᱜ ᱥᱴᱚᱞ ᱠᱚ ᱟᱹᱜᱩ ᱟᱠᱟᱫᱼᱟ ᱱᱟᱦᱟᱜ, ᱚᱱᱟ ᱠᱚ ᱠᱤᱪᱷᱤ ᱵᱚ ᱠᱩᱞᱤ ᱠᱚᱣᱟ᱾ ᱟᱨ ᱱᱚᱰᱮ ᱟᱹᱰᱤ ᱟᱹᱰᱤ ᱵᱮᱥ ᱵᱮᱥ ᱡᱤᱱᱤᱥ ᱱᱟᱦᱟᱜ ᱤᱧ ᱧᱮᱞ ᱧᱟᱢᱮᱫᱼᱟ ᱱᱚᱰᱮ, ᱢᱮᱱᱫᱚ ᱱᱚᱰᱮ ᱱᱟᱦᱟᱜ ᱵᱚ ᱧᱮᱞ ᱫᱟᱲᱮᱭᱟᱜ ᱠᱟᱱᱟ, ᱢᱟᱲᱟᱝ ᱠᱤᱪᱷᱤ ᱜᱟᱱ ᱵᱷᱤᱡᱩᱣᱟᱞ ᱤᱧ ᱫᱮᱠᱷᱟᱣ ᱟᱵᱚᱱ ᱠᱟᱱᱟ᱾ ᱱᱚᱜᱼᱚᱭ ᱱᱚᱣᱟ ᱱᱟᱦᱟᱜ ᱡᱟᱦᱟᱸ ᱧᱮᱞ ᱫᱟᱲᱮᱭᱟᱜ ᱠᱟᱱᱟ ᱵᱚ, ᱱᱚᱜᱼᱚᱭ ᱱᱚᱝᱠᱟᱱᱟᱜ ᱟᱹᱰᱤ ᱱᱟᱯᱟᱭ ᱧᱮᱞᱚᱜ ᱠᱟᱱᱟ ᱱᱟᱦᱟᱜ᱾ ᱛᱚ ᱱᱚᱣᱟ ᱠᱚᱜᱮ, ᱟᱨ ᱱᱚᱛᱮ ᱱᱟᱦᱟᱜ ᱟᱹᱰᱤ ᱜᱟᱱ ᱯᱷᱩᱴᱟᱹ ᱥᱟᱹᱲᱤ ᱠᱚ, ᱫᱷᱩᱛᱤ ᱠᱚ ᱢᱮᱱᱟᱜᱼᱟ᱾ ᱛᱚ ᱜᱚᱢᱠᱮ ᱡᱚᱦᱟᱨ ᱜᱮ ᱟᱹᱞᱤᱧ ᱥᱮᱫ ᱠᱷᱚᱱ ᱢᱟᱲᱟᱝ᱾ ᱟᱨ ᱱᱟᱦᱟᱜ ᱚᱠᱟ ᱠᱷᱚᱱ ᱱᱟᱦᱟᱜ ᱟᱹᱵᱤᱱ ᱫᱚ, ᱚᱠᱟ ᱠᱷᱚᱱ ᱱᱟᱦᱟᱜ ᱵᱤᱱ ᱟᱹᱜᱩ ᱥᱮᱴᱮᱨ ᱠᱟᱱᱟ ᱥᱴᱚᱞ ᱫᱚ? ᱛᱚ ᱟᱹᱞᱤᱧ ᱫᱚ ᱵᱟᱹᱨᱯᱟᱫᱟ ᱢᱚᱭᱩᱨᱵᱷᱚᱸᱡᱽ ᱠᱷᱚᱱ ᱦᱮᱡ ᱟᱠᱟᱱᱟᱞᱮ᱾ ᱟᱪᱪᱷᱟ᱾ ᱟᱨ ᱟᱹᱞᱤᱧᱟᱜ ᱫᱚᱠᱟᱱ ᱵᱟ ᱠᱳᱢᱯᱟᱱᱤᱭᱟᱜ ᱧᱩᱛᱩᱢ ᱫᱚ ᱡᱚ ᱵᱟᱦᱟ ᱴᱮᱠᱥᱴᱟᱭᱤᱞ ᱠᱟᱱᱟ᱾ ᱛᱚ ᱟᱞᱮ ᱫᱟᱹᱭ ᱟᱨ ᱛᱮᱭᱟᱝ ᱛᱟᱹᱠᱤᱱ ᱵᱟᱨ ᱦᱚᱲ ᱱᱚᱣᱟ ᱮᱦᱚᱵ ᱟᱠᱟᱱᱟ ᱠᱤᱱ, ᱡᱚ ᱵᱟᱦᱟ ᱴᱮᱠᱥᱴᱟᱭᱤᱞ, ᱰᱤᱡᱟᱭᱱᱟᱨ ᱥᱟᱲᱤᱥ ᱠᱚ᱾ ᱟᱨ ᱯᱟᱹᱦᱤᱞ ᱡᱟᱦᱟᱸ ᱞᱮᱠᱟᱱᱟᱜ ᱥᱟᱹᱲᱤ ᱦᱩᱭᱩᱜ ᱠᱟᱱᱟ, ᱟᱹᱰᱤ ᱢᱚᱴᱟ ᱥᱩᱛᱟᱹᱢ ᱨᱮ ᱦᱮᱡ ᱠᱟᱱᱟ, ᱟᱹᱰᱤ ᱤᱱᱟᱹᱜ ᱵᱟᱭ ᱠᱚᱢᱯᱷᱚᱨᱴᱮᱵᱚᱞ ᱞᱮᱠᱟ ᱦᱤᱡᱩᱜ ᱠᱟᱱ ᱛᱟᱞᱮ᱾ ᱛᱚ ᱚᱱᱟᱨᱮ ᱪᱮᱫ ᱪᱤᱠᱟᱹ ᱠᱮᱜᱼᱟ ᱞᱮ ᱠᱤ ᱱᱟᱱᱦᱟ ᱥᱩᱛᱟᱹᱢ ᱛᱮ ᱵᱮᱱᱟᱣ ᱦᱚᱪᱚ ᱢᱟ, ᱛᱟᱠᱤ ᱡᱟᱦᱟᱸ ᱜᱮ ᱥᱟᱹᱲᱤ ᱠᱚ ᱚᱰᱚᱠᱚᱜᱼᱟ, ᱚᱱᱟ ᱫᱚ ᱟᱹᱰᱤ ᱠᱚᱢᱯᱷᱚᱨᱴᱮᱵᱚᱞ ᱨᱮ ᱟᱨᱟᱢ ᱥᱮ ᱦᱚᱨᱚᱜ ᱫᱟᱲᱮ ᱜᱮᱭᱟ ᱠᱤᱱ, ᱡᱟᱦᱟᱸ ᱜᱮ ᱵᱟᱸᱫᱮᱭᱟ ᱠᱤᱱ᱾ ᱛᱚ ᱚᱱᱟ ᱤᱭᱟᱹᱛᱮ ᱥᱟᱶᱛᱮ ᱜᱮ ᱱᱚᱣᱟ ᱚᱱᱩᱥᱴᱷᱟᱱ ᱮᱦᱚᱵ ᱟᱠᱟᱱᱟᱞᱮ᱾ ᱛᱚ ᱱᱚᱣᱟ ᱠᱚᱣᱟᱜ ᱫᱟᱢ ᱫᱚ ᱱᱟᱦᱟᱜ ᱪᱮᱫ ᱞᱮᱠᱟ ᱱᱚᱣᱟ ᱱᱚᱰᱮ ᱡᱟᱦᱟᱸ ᱢᱮᱱᱟᱜᱼᱟ ᱱᱚᱜᱼᱚᱭ ᱱᱚᱣᱟ? ᱛᱚ ᱚᱱᱟ ᱵᱷᱮᱜᱟᱨ ᱵᱷᱮᱜᱟᱨ ᱫᱟᱢ ᱢᱮᱱᱟᱜᱼᱟ᱾ ᱵᱟᱱᱰᱤ ᱠᱚᱫᱚ 1200 ᱴᱟᱠᱟ ᱟᱨ 1700 ᱴᱟᱠᱟ ᱨᱮ ᱢᱮᱱᱟᱜᱼᱟ᱾ ᱦᱚᱯᱚᱱ ᱵᱟᱹᱵᱩ ᱦᱚᱲ ᱞᱟᱹᱜᱤᱫ ᱫᱚ 800 ᱟᱨ 600 ᱴᱟᱠᱟ ᱨᱮᱭᱟᱜ ᱢᱮᱱᱟᱜᱼᱟ᱾ ᱜᱤᱫᱽᱨᱟᱹ ᱠᱚ ᱞᱮᱠᱷᱟ ᱫᱚ ᱚᱱᱟ 800, 600, ᱠᱩᱲᱤ ᱠᱚ ᱵᱟᱠᱷᱨᱟ ᱦᱚᱸ 800, 600 ᱨᱮᱭᱟᱜ ᱚᱱᱟ ᱵᱟᱺᱰᱤ ᱠᱚ ᱢᱮᱱᱟᱜᱼᱟ, ᱡᱟᱠᱮᱴ ᱞᱮᱠᱟᱱᱟᱜ ᱡᱟᱦᱟᱸ ᱠᱚ ᱞᱟᱹᱭᱟ᱾ ᱛᱟᱯᱚᱨᱮ ᱥᱟᱹᱲᱤ ᱠᱚᱦᱚᱸ 2500 ᱴᱟᱠᱟ ᱠᱷᱚᱱ 12,000 ᱫᱷᱟᱹᱵᱤᱡ ᱢᱮᱱᱟᱜᱼᱟ ᱟᱹᱞᱤᱧ ᱴᱷᱮᱱ᱾ ᱛᱟᱯᱚᱨᱮ ᱠᱟᱪᱷᱟ ᱠᱚᱦᱚᱸ, ᱠᱟᱪᱷᱟ ᱫᱚ ᱡᱟᱹᱥᱛᱤ ᱠᱟᱞᱮᱠᱥᱚᱱ ᱵᱟᱹᱪᱩᱜᱼᱟ, ᱯᱷᱤᱨ ᱵᱷᱤ 600 ᱠᱷᱚᱱ 1200, 1500 ᱫᱷᱟᱹᱵᱤᱡ ᱢᱮᱱᱟᱜ ᱜᱮᱭᱟ, ᱛᱟᱦᱮᱱ ᱢᱟ ᱛᱟᱦᱮᱱ ᱜᱮᱭᱟ᱾ ᱟᱨ ᱟᱹᱵᱤᱱᱟᱜ ᱥᱴᱚᱞ ᱱᱟᱦᱟᱜ, ᱡᱟᱦᱟᱸ ᱫᱚ ᱢᱮᱱ ᱥᱴᱚᱞ ᱫᱚ ᱱᱟᱦᱟᱜ ᱚᱲᱟᱜ ᱨᱮᱫᱚ ᱚᱠᱟᱨᱮ? ᱵᱟᱨᱤᱯᱟᱫᱟ ᱢᱟᱨᱠᱮᱴ, ᱵᱟᱨᱤᱯᱟᱫᱟ ᱨᱮ ᱢᱮᱱᱟᱜᱼᱟ, ᱚᱱᱟ ᱵᱷᱚᱸᱡᱽᱯᱩᱨ ᱢᱟᱨᱠᱮᱴ ᱠᱚᱢᱯᱞᱮᱠᱥ ᱨᱮ᱾ ᱛᱟᱯᱚᱨᱮ ᱵᱷᱩᱵᱽᱱᱮᱥᱚᱨ ᱨᱮ ᱢᱮᱱᱟᱜᱼᱟ, ᱚᱱᱟ ᱫᱚ ᱮᱠᱟᱢᱨᱚ ᱦᱟᱴ ᱨᱮ ᱢᱮᱱᱟᱜᱼᱟ᱾ ᱢᱟᱱᱮ ᱚᱸᱰᱮ ᱫᱚ ᱱᱚᱝᱠᱟ ᱚᱯᱷᱞᱟᱭᱤᱱ ᱦᱚᱸ ᱟᱹᱵᱤᱱ ᱵᱤᱱ ᱧᱟᱢ ᱦᱚᱪᱚ ᱫᱟᱲᱮᱭᱟᱞᱮ ᱪᱮ? ᱦᱳᱭ, ᱚᱯᱷᱞᱟᱭᱤᱱ ᱜᱮ᱾ ᱟᱞᱮ ᱥᱮᱱ ᱠᱟᱛᱮ ᱚᱸᱰᱮ ᱵᱤᱱ ᱪᱟᱞᱟᱣ ᱞᱮᱱᱠᱷᱟᱱ ᱜᱮ ᱧᱟᱢ ᱫᱟᱲᱮᱭᱟᱜᱼᱟ ᱞᱮ᱾ ᱵᱤᱞᱠᱩᱞ, ᱵᱤᱞᱠᱩᱞ, ᱚᱸᱰᱮ ᱪᱟᱞᱟᱣ ᱠᱟᱛᱮ ᱟᱹᱵᱤᱱ ᱫᱚ ᱧᱟᱢ ᱫᱟᱲᱮ ᱜᱮᱭᱟ ᱵᱤᱱ᱾ ᱟᱨᱦᱚᱸ jo.baha Instagram account ᱢᱮᱱᱟᱜᱼᱟ, ᱚᱱᱟ ᱨᱮᱦᱚᱸ ᱟᱹᱵᱤᱱ ᱵᱷᱤᱡᱤᱴ ᱠᱟᱛᱮ ᱟᱞᱮ ᱰᱟᱭᱨᱮᱠᱴ ᱢᱮᱥᱮᱡᱽ ᱞᱮᱠᱷᱟᱱ ᱫᱚ ᱟᱹᱞᱤᱧ ᱦᱚᱸ ᱚᱱᱟ ᱵᱷᱮᱡᱟ ᱫᱟᱲᱮ ᱜᱮᱭᱟᱞᱮ, ᱫᱟᱲᱮ ᱜᱮᱭᱟᱞᱮ᱾ ᱚᱱᱟ ᱟᱹᱰᱤ ᱱᱟᱯᱟᱭ ᱱᱟᱦᱟᱜ, ᱢᱟᱱᱮ ᱚᱯᱷᱞᱟᱭᱤᱱ ᱥᱟᱶᱛᱮ ᱱᱟᱦᱟᱜ ᱚᱱᱞᱟᱭᱤᱱ ᱥᱤᱥᱴᱮᱢ ᱛᱮᱦᱚᱸ ᱱᱟᱦᱟᱜ ᱟᱯᱮ ᱡᱟᱦᱟᱸ ᱜᱮ ᱱᱚᱰᱮᱱᱟᱜ ᱥᱟᱯᱟᱵ ᱯᱮ ᱧᱮᱞ ᱫᱟᱲᱮᱭᱟᱜ ᱠᱟᱱᱟ, ᱚᱱᱟ ᱱᱟᱦᱟᱜ ᱟᱯᱮ ᱯᱮ ᱧᱟᱢ ᱫᱟᱲᱮᱭᱟᱜᱼᱟ ᱱᱟᱦᱟᱜ᱾ ᱛᱚ ᱟᱹᱰᱤ ᱟᱭᱢᱟ ᱥᱟᱨᱦᱟᱣ ᱜᱚᱢᱠᱮ, ᱢᱟ ᱛᱚᱵᱮ ᱪᱮ ᱵᱟᱨ ᱯᱟᱫ ᱞᱟᱹᱭ ᱞᱟᱹᱜᱤᱫ ᱛᱮ᱾ ᱴᱷᱤᱠ ᱜᱮᱭᱟ, ᱢᱟ ᱛᱚᱵᱮ᱾ ᱚᱱᱟ ᱦᱟᱱᱛᱮ ᱡᱟᱦᱟᱸ ᱞᱮᱠᱟ ᱩᱯᱨᱩᱢ ᱠᱤᱪᱷᱤ ᱜᱟᱱ ᱠᱚ ᱮᱢ ᱠᱮᱭᱟ ᱱᱟᱦᱟᱜ, ᱚᱱᱠᱟ ᱜᱮ ᱱᱚᱰᱮ ᱢᱤᱫᱴᱤᱡ ᱜᱚᱢᱠᱮ ᱵᱚᱱ ᱧᱟᱢ ᱟᱠᱟᱫᱮᱭᱟ ᱱᱟᱦᱟᱜ᱾ ᱱᱚᱰᱮ ᱟᱡᱟᱜ ᱥᱴᱚᱞ ᱢᱮᱱᱟᱜᱼᱟ, ᱟᱹᱰᱤ ᱱᱟᱯᱟᱭ ᱱᱟᱯᱟᱭ ᱥᱟᱯᱟᱵ ᱢᱮᱱᱟᱜᱼᱟ, ᱢᱮᱱᱫᱚ ᱟᱵᱚᱣᱟᱜ ᱛᱤᱨᱭᱳ, ᱵᱟᱱᱟᱢ, ᱟᱹᱰᱤ ᱜᱟᱱ ᱚᱱᱠᱟᱱᱟᱜ ᱢᱮᱱᱟᱜᱼᱟ᱾ ᱥᱟᱶᱛᱮ ᱱᱟᱦᱟᱜ ᱟᱵᱚ ᱯᱷᱳᱴᱳ ᱠᱚ ᱡᱟᱦᱟᱸ ᱵᱚᱱ ᱧᱮᱞ ᱫᱟᱲᱮᱭᱟᱜ ᱠᱟᱱᱟ, ᱱᱚᱣᱟ ᱠᱚᱨᱮ ᱱᱟᱦᱟᱜ ᱟᱹᱰᱤ ᱢᱟᱨᱮ ᱢᱟᱨᱮ ᱯᱷᱳᱴᱳ ᱠᱚ, ᱡᱟᱦᱟᱸ ᱫᱚ ᱟᱵᱚᱣᱟᱜ ᱠᱟᱞᱪᱟᱨ ᱨᱤᱞᱮᱴᱮᱰ ᱜᱮ ᱱᱟᱦᱟᱜ᱾ ᱛᱚ ᱚᱱᱟ ᱠᱚ ᱱᱟᱦᱟᱜ ᱚᱠᱟ ᱠᱚᱨᱮ ᱠᱷᱚᱱ ᱠᱤᱱ ᱟᱹᱜᱩ ᱥᱮᱴᱮᱨ ᱟᱠᱟᱱᱟ, ᱩᱱᱠᱤᱱ ᱠᱤᱪᱷᱤ ᱜᱟᱱ ᱞᱟᱹᱭ ᱥᱟᱰᱮ ᱦᱚᱪᱚ ᱠᱤᱱᱟ ᱵᱚ᱾ ᱛᱚ ᱟᱹᱠᱤᱱ ᱱᱚᱰᱮ ᱡᱚᱯᱲᱟᱣ ᱢᱮᱱᱟᱜ ᱠᱤᱱ ᱜᱮᱭᱟ ᱱᱟᱦᱟᱜ ᱱᱚᱰᱮ᱾ ᱛᱚ ᱜᱚᱢᱠᱮ, ᱟᱹᱞᱤᱧ ᱥᱮᱫ ᱠᱷᱚᱱ ᱯᱩᱭᱞᱩ ᱛᱮ ᱡᱚᱦᱟᱨ ᱱᱟᱦᱟᱜ᱾ ᱟᱨ ᱟᱹᱵᱤᱱᱟᱜ ᱟᱹᱛᱩ ᱫᱤᱥᱚᱢ ᱫᱚ ᱱᱟᱦᱟᱜ ᱚᱠᱟᱨᱮ ᱱᱟᱦᱟᱜ? ᱟᱹᱞᱤᱧᱟᱜ ᱟᱹᱛᱩ ᱫᱤᱥᱚᱢ ᱦᱩᱭᱩᱜ ᱠᱟᱱᱟ ᱨᱟᱭᱨᱚᱝᱯᱩᱨ, ᱢᱟᱨᱟᱝ ᱵᱩᱨᱩ ᱯᱚᱛᱚᱵ ᱜᱟᱫᱮᱞ ᱯᱟᱦᱴᱟ ᱠᱷᱚᱱ ᱵᱚᱱ ᱦᱮᱡ ᱥᱮᱴᱮᱨ ᱠᱟᱱᱟ, ᱢᱚᱭᱩᱨᱵᱷᱚᱸᱡᱽ, ᱳᱰᱤᱥᱟ ᱠᱷᱚᱱᱟᱜ᱾ ᱟᱨ ᱱᱚᱰᱮ ᱡᱟᱦᱟᱸ ᱞᱮᱠᱟ ᱥᱴᱚᱞ ᱱᱟᱦᱟᱜ ᱵᱟᱹᱭᱥᱟᱹᱣ ᱦᱩᱭ ᱠᱟᱱᱟ, ᱛᱚ ᱛᱤᱱᱟᱹᱜ ᱫᱤᱱ ᱞᱟᱦᱟ ᱨᱮ ᱱᱟᱦᱟᱜ ᱱᱚᱰᱮ ᱫᱚ ᱦᱮᱡ ᱥᱮᱴᱮᱨ ᱦᱩᱭ ᱠᱟᱱᱟ? 27 ᱛᱟᱹᱨᱤᱠᱷ ᱠᱷᱚᱱ ᱵᱚᱱ ᱵᱟᱹᱭᱥᱟᱹᱣ ᱟᱠᱟᱫᱼᱟ ᱵᱚᱱ ᱱᱟᱦᱟᱜ᱾ ᱯᱮ ᱢᱟᱦᱟ ᱨᱮᱭᱟᱜ ᱱᱟᱦᱟᱜ? ᱯᱮ ᱢᱟᱦᱟ ᱨᱮᱱᱟᱜ, ᱟᱹᱞᱤᱧ ᱫᱚ 31 ᱛᱟᱹᱨᱤᱠᱷ ᱱᱟᱦᱟᱜ᱾ ᱟᱪᱪᱷᱟ, 31 ᱛᱟᱹᱨᱤᱠᱷ᱾ ᱦᱳᱭ᱾ ᱟᱪᱪᱷᱟ, ᱟᱪᱪᱷᱟ᱾ ᱟᱨ ᱱᱚᱰᱮ ᱫᱚ ᱢᱟᱲᱟᱝ ᱠᱷᱚᱱ ᱜᱮ ᱵᱟᱲᱟᱭ ᱛᱟᱦᱮᱸ ᱠᱟᱱᱟ ᱪᱮ ᱱᱚᱰᱮ ᱨᱮᱱ ᱠᱚᱢᱤᱴᱤ ᱠᱚ ᱵᱟᱲᱟᱭ ᱦᱚᱪᱚ ᱞᱮᱫ ᱯᱮᱭᱟ? ᱢᱟᱲᱟᱝ ᱠᱷᱚᱱ ᱵᱚᱱ ᱵᱟᱲᱟᱭᱟᱵᱚᱱ᱾ ᱟᱪᱪᱷᱟ, ᱡᱟᱦᱟᱸ ᱛᱤᱥ ᱜᱮ ᱱᱟᱦᱟᱜ ᱱᱚᱝᱠᱟᱱᱟᱜ ᱯᱨᱳᱜᱨᱟᱢ ᱠᱚ ᱚᱨᱜᱟᱱᱟᱭᱤᱡᱟ ᱱᱟᱦᱟᱜ, ᱛᱚ ᱢᱟᱲᱟᱝ ᱨᱮᱜᱮ ᱠᱚ ᱵᱟᱲᱟᱭ ᱦᱚᱪᱚ ᱯᱮᱭᱟ ᱪᱮ? ᱦᱳᱭ, ᱢᱟᱲᱟᱝ ᱨᱮᱜᱮ ᱠᱚ ᱵᱟᱲᱟᱭ ᱦᱚᱪᱚ ᱞᱮᱭᱟ ᱟᱞᱮ ᱫᱚ᱾ ᱟᱪᱪᱷᱟ, ᱟᱨ ᱚᱱᱟ ᱥᱟᱶᱛᱮ ᱱᱟᱦᱟᱜ ᱱᱚᱰᱮ ᱢᱟᱨᱮ ᱢᱟᱨᱮ ᱯᱩᱛᱷᱤ ᱠᱚ ᱪᱮᱫ ᱠᱚ ᱢᱮᱱᱟᱜᱼᱟ? ᱠᱚ ᱟᱹᱰᱤ ᱜᱟᱱ ᱜᱮ ᱢᱮᱱᱟᱜᱼᱟ᱾ ᱯᱩᱛᱷᱤ ᱩᱱᱟᱹᱜ ᱞᱟᱹᱭ ᱛᱮᱢᱟ ᱴᱟᱭᱤᱢ ᱥᱚᱢᱚᱭ ᱢᱟ ᱵᱟᱭ ᱦᱩᱭ ᱫᱟᱲᱮᱭᱟᱜᱼᱟ᱾ ᱟᱹᱰᱤ ᱜᱟᱱ ᱯᱩᱛᱷᱤ ᱢᱮᱱᱟᱜᱼᱟ, ᱥᱟᱶᱛᱮ ᱛᱤᱨᱭᱳ ᱛᱟᱵᱚᱱ ᱢᱮᱱᱟᱜᱼᱟ, ᱢᱩᱨᱞᱤ ᱢᱮᱱᱟᱜᱼᱟ, ᱵᱟᱱᱟᱢ ᱢᱮᱱᱟᱜᱼᱟ, ᱥᱟᱶᱛᱮ ᱱᱚᱛᱮ ᱱᱟᱦᱟᱜ ᱧᱮᱞ ᱵᱤᱱ ᱛᱟᱵᱚᱱ ᱠᱟᱹᱯᱤᱞ ᱜᱟᱹᱭ ᱪᱟᱣᱟᱨ ᱱᱟᱦᱟᱜ, ᱛᱟᱨᱯᱚᱨᱮ ᱢᱟᱨᱟᱜ ᱯᱤᱧᱪᱟᱹᱨ ᱠᱚ᱾ ᱟᱵᱚ ᱵᱮᱨᱮᱞ ᱫᱟᱜ, ᱵᱮᱨᱮᱞ ᱫᱟᱜ ᱱᱟᱦᱟᱜ ᱨᱟᱱ ᱵᱚᱱ ᱵᱮᱱᱟᱣᱮᱫᱼᱟ᱾ ᱟᱪᱪᱷᱟ, ᱟᱪᱪᱷᱟ᱾ ᱵᱮᱨᱮᱞ ᱫᱟᱜ ᱛᱮ ᱨᱟᱱ ᱵᱮᱱᱟᱣ, ᱡᱟᱦᱟᱸ ᱵᱮᱨᱮᱞ ᱫᱟᱜ ᱟᱵᱚ ᱵᱚᱱ ᱟᱹᱨᱩᱵᱚᱜ ᱠᱟᱱᱟ ᱵᱚᱱ, ᱩᱢᱩᱜ ᱠᱟᱱᱟ ᱵᱚᱱ, ᱥᱮᱛᱟᱜ ᱠᱷᱚᱱ ᱟᱹᱭᱩᱵ ᱫᱷᱟᱹᱨᱤᱡ ᱵᱚᱱ ᱵᱮᱵᱚᱦᱟᱨᱮᱫᱼᱟ ᱵᱚᱱ, ᱡᱟᱦᱟᱸ ᱛᱤᱱᱟᱹᱜ ᱞᱟᱡ ᱯᱮᱨᱮᱡ ᱵᱚᱱ ᱧᱩᱭᱮᱫᱼᱟ ᱵᱚᱱ, ᱱᱚᱝᱠᱟᱱᱟᱜ ᱱᱚᱣᱟ ᱨᱟᱜ ᱫᱚ ᱵᱟᱭᱴᱳᱨᱤᱭᱟᱢ ᱢᱤᱫᱴᱟᱝ ᱢᱮᱜᱽᱱᱮᱴ ᱪᱩᱢᱵᱚᱠ ᱛᱮ ᱵᱮᱱᱟᱜ ᱠᱟᱱᱟ᱾ ᱟᱪᱪᱷᱟ᱾ ᱱᱚᱣᱟ ᱫᱟᱜ ᱢᱤᱫ ᱴᱷᱤᱯᱤ ᱠᱟᱛᱮᱢ ᱧᱩᱭᱟ, ᱥᱮᱛᱟᱜ ᱢᱤᱫ ᱴᱷᱤᱯᱤ, ᱟᱹᱭᱩᱵ ᱢᱤᱫ ᱴᱷᱤᱯᱤ᱾ ᱟᱨ ᱢᱤᱫ ᱚᱲᱟᱜ ᱦᱚᱲ ᱢᱤᱫ ᱦᱚᱲᱮ ᱧᱩᱭᱟ, ᱢᱤᱫ ᱚᱲᱟᱜ ᱦᱚᱲ ᱠᱚ ᱵᱮᱥ ᱨᱮᱠᱚ ᱛᱟᱦᱮᱱᱟ ᱠᱚ ᱵᱷᱟᱹᱜᱤ ᱨᱮ᱾ ᱦᱳᱭ, ᱦᱳᱭ᱾ ᱚᱱᱠᱟᱱᱟᱜ ᱨᱟᱱ ᱠᱚᱦᱚᱸ ᱵᱮᱱᱟᱜ ᱠᱟᱱᱟ ᱛᱟᱵᱚᱱ᱾ ᱟᱪᱪᱷᱟ, ᱟᱪᱪᱷᱟ᱾ ᱟᱹᱰᱤ ᱟᱭᱢᱟ ᱥᱟᱨᱦᱟᱣ ᱜᱚᱢᱠᱮ᱾ ᱟᱪᱪᱷᱟ, ᱦᱳᱭ, ᱱᱚᱣᱟ ᱡᱤᱱᱤᱥ ᱱᱟᱣᱟ ᱜᱮ ᱱᱟᱦᱟᱜ ᱞᱤᱧ ᱟᱸᱡᱚᱢ ᱠᱮᱜᱼᱟ ᱱᱟᱦᱟᱜ᱾ ᱛᱚ ᱱᱚᱝᱠᱟᱱᱟᱜ ᱵᱮᱵᱚᱦᱟᱨ ᱞᱮᱠᱷᱟᱱ ᱟᱹᱰᱤ ᱢᱟᱱᱮ ᱱᱟᱯᱟᱭ ᱦᱩᱭᱩᱜᱼᱟ᱾ ᱦᱚᱲᱢᱚ ᱨᱮᱱᱟᱜ ᱡᱚᱛᱚ ᱞᱮᱠᱟᱱᱟᱜ ᱟᱡᱟᱨ ᱵᱮᱢᱟᱨ, ᱪᱚᱴ ᱠᱟᱴᱟ ᱢᱩᱪᱟᱹᱫ ᱠᱷᱚᱱ ᱪᱚᱴ ᱵᱚᱦᱚᱜ ᱫᱷᱟᱹᱨᱤᱡ, ᱠᱚᱲᱟ ᱠᱩᱲᱤ ᱯᱟᱦᱴᱟ ᱡᱚᱛᱚ ᱦᱚᱲ ᱯᱟᱦᱴᱟᱭ ᱠᱟᱹᱢᱤᱭᱟ᱾ ᱨᱟᱱ ᱠᱚ ᱡᱚᱢ ᱥᱟᱶᱛᱮ ᱱᱚᱣᱟ ᱡᱚᱢ ᱠᱚ ᱟᱹᱰᱤ ᱵᱷᱟᱹᱜᱤ᱾ ᱛᱚ ᱜᱚᱢᱠᱮ, ᱟᱹᱰᱤ ᱟᱭᱢᱟ ᱥᱟᱨᱦᱟᱣ, ᱢᱟ ᱛᱚᱵᱮ, ᱦᱮᱸ ᱪᱮ? ᱦᱚᱸ, ᱴᱷᱤᱠ ᱜᱮᱭᱟ᱾ ᱢᱤᱫᱴᱤᱡ ᱜᱚᱢᱠᱮ ᱵᱚᱱ ᱧᱮᱞ ᱫᱟᱲᱮᱭᱟᱭ ᱠᱟᱱᱟ, ᱥᱟᱶᱛᱮ ᱱᱚᱰᱮ ᱵᱟᱝ, ᱰᱚᱵᱚᱞ ᱛᱟᱞᱟᱝ ᱢᱮ, ᱰᱚᱵᱚᱞ ᱢᱮ, ᱰᱚᱵᱚᱞ ᱢᱮ, ᱰᱚᱵᱚᱞ ᱢᱮ᱾ ᱟᱹᱵᱤᱱᱟᱜ ᱧᱩᱛᱩᱢ ᱠᱚ ᱞᱟᱹᱭ ᱧᱚᱜ ᱠᱟᱜ ᱤᱧᱟᱹᱜ ᱧᱩᱛᱩᱢ ᱦᱩᱭᱱᱟ ᱫᱟᱹᱠᱷᱤᱱ ᱢᱩᱨᱢᱩ᱾ ᱫᱟᱹᱠᱷᱤᱱ ᱢᱩᱨᱢᱩ᱾ ᱟᱵᱚ ᱵᱟᱞᱮᱥᱚᱨ ᱰᱤᱜᱽᱨᱤ ᱯᱮ ᱫᱚᱨᱭᱟ ᱡᱟᱯᱟᱜ ᱠᱷᱚᱱ ᱵᱚᱱ ᱦᱮᱡ ᱟᱠᱟᱱᱟ᱾ ᱟᱪᱪᱷᱟ᱾ ᱟᱫᱚ ᱱᱚᱣᱟ ᱫᱚ ᱴᱮᱥᱴ ᱧᱚᱜ ᱟᱹᱞᱤᱧ, ᱟᱹᱞᱤᱧ ᱦᱚᱸ ᱢᱟᱱᱮ ᱵᱟᱱᱟᱢ ᱯᱟᱹᱨᱩᱠᱷᱤᱭᱟᱹ ᱫᱚ ᱵᱟᱝᱟ᱾ ᱟᱪᱪᱷᱟ, ᱟᱪᱪᱷᱟ᱾ ᱴᱮᱥᱴᱤᱝ ᱮᱫᱼᱟ ᱞᱤᱧ, ᱱᱟᱣᱟ ᱦᱚᱲ ᱠᱟᱱᱟᱞᱤᱧ᱾ ᱦᱳᱭ, ᱦᱳᱭ᱾ ᱴᱷᱤᱠ ᱜᱮᱭᱟ, ᱫᱮᱞᱟ ᱵᱚᱱ ᱟᱸᱡᱚᱢ ᱧᱚᱜ ᱞᱮᱜᱮ ᱛᱚᱵᱮ᱾ ᱟᱸᱡᱚᱢ ᱧᱚᱜ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ, ᱡᱟᱦᱟᱸᱭ ᱫᱚ ᱵᱟᱭ ᱧᱮᱞᱮ, ᱟᱢ ᱜᱮᱢ ᱧᱮᱞᱮ᱾ ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ, ᱡᱟᱦᱟᱸᱭ ᱫᱚ ᱵᱟᱭ ᱧᱮᱞᱮ, ᱟᱢ ᱜᱮ ᱧᱮᱞᱮ ᱢᱮ᱾ ᱵᱩᱡᱷᱟᱹᱜᱼᱟ᱾ ᱟᱫᱚ ᱱᱚᱜᱼᱚ ᱱᱚᱝᱠᱟ ᱠᱟᱹᱡ ᱤᱧ ᱴᱮᱥᱴ ᱧᱚᱜᱮᱜᱼᱟ, ᱱᱟᱣᱟ ᱦᱚᱲ ᱟᱨ ᱱᱟᱣᱟᱧ ᱠᱤᱨᱤᱧᱟ, ᱢᱤᱫᱴᱟᱝ ᱤᱧ ᱟᱥᱟ ᱟᱠᱟᱫᱼᱟ᱾ ᱟᱫᱚ ᱜᱚᱢᱠᱮ ᱱᱟᱦᱟᱜ ᱟᱹᱰᱤ ᱪᱮᱦᱨᱟᱭ ᱟᱸᱡᱚᱢᱟᱫ ᱵᱚᱱᱟ ᱱᱟᱦᱟᱜ, ᱟᱹᱰᱤ ᱱᱟᱯᱟᱭ᱾ ᱟᱨ ᱚᱠᱚᱭ ᱠᱚ ᱱᱟᱦᱟᱜ ᱱᱟᱯᱟᱭ ᱯᱮ ᱵᱩᱡᱷᱟᱹᱣ ᱠᱮᱜᱼᱟ, ᱛᱚ ᱠᱚᱢᱮᱱᱴ ᱢᱟᱫᱽᱫᱷᱚᱢ ᱛᱮ ᱞᱟᱹᱭ ᱠᱮᱫ ᱯᱮ ᱛᱟᱵᱚ, ᱵᱟᱪᱮ? ᱧᱟᱢ ᱟᱠᱟᱫᱮᱭᱟ ᱱᱟᱦᱟᱜ, ᱟᱨ ᱱᱚᱰᱮ ᱟᱹᱰᱤ ᱜᱟᱱ ᱱᱟᱦᱟᱜ ᱯᱚᱛᱚᱵ ᱠᱚᱯᱮ ᱧᱮᱞ ᱫᱟᱲᱮᱭᱟᱜ ᱠᱟᱱᱟ, ᱱᱚᱣᱟ ᱠᱚᱨᱮ ᱱᱟᱦᱟᱜ ᱢᱮᱱᱟᱜᱼᱟ ᱟᱹᱰᱤ ᱜᱟᱱ ᱢᱟᱨᱮ ᱢᱟᱨᱮ ᱯᱚᱛᱚᱵ ᱠᱚ ᱥᱟᱶᱛᱮ ᱱᱟᱦᱟᱜ ᱪᱤᱛᱟᱹᱨ ᱠᱚ ᱢᱮᱱᱟᱜᱼᱟ᱾ ᱟᱹᱞᱤᱧᱟᱜ ᱡᱚᱦᱟᱨ ᱱᱟᱦᱟᱜ᱾ ᱡᱚᱦᱟᱨ ᱟᱨ ᱜᱮ᱾ ᱥᱟᱶᱛᱮ ᱟᱹᱵᱤᱱᱟᱜ ᱩᱯᱨᱩᱢ ᱞᱟᱹᱭ ᱵᱤᱱ, ᱚᱠᱟ ᱠᱷᱚᱱ ᱵᱤᱱ ᱟᱹᱜᱩ ᱥᱮᱴᱮᱨ ᱟᱠᱟᱫᱟ ᱱᱚᱰᱮ? ᱟᱹᱞᱤᱧ ᱫᱚ ᱵᱷᱚᱸᱡᱽ ᱫᱤᱥᱚᱢ ᱩᱰᱤᱥᱟ ᱠᱷᱚᱱ ᱞᱤᱧ ᱦᱮᱡ ᱟᱠᱟᱱᱟ᱾ ᱦᱳᱭ ᱛᱚ᱾ ᱟᱨ ᱧᱩᱛᱩᱢ ᱫᱚ ᱱᱟᱦᱟᱜ? ᱧᱩᱛᱩᱢ ᱫᱚ ᱛᱟᱹᱞᱤᱧ ᱫᱩᱨᱜᱟ ᱯᱨᱚᱥᱟᱫᱽ ᱥᱚᱨᱮᱱ᱾ ᱟᱹᱛᱩ ᱧᱩᱛᱩᱢ ᱫᱚ ᱱᱟᱦᱟᱜ ᱪᱮᱫ? ᱟᱹᱛᱩ ᱧᱩᱛᱩᱢ ᱫᱚ ᱜᱟᱭᱟᱱ, ᱜᱟᱭᱟᱱ᱾ ᱜᱤᱫᱤ ᱜᱟᱭᱟᱱ᱾ ᱟᱪᱪᱷᱟ᱾ ᱟᱹᱛᱩ ᱧᱩᱛᱩᱢ ᱫᱚ ᱱᱟᱦᱟᱜ ᱠᱤᱱ ᱞᱟᱹᱭ ᱠᱮᱜᱼᱟ ᱱᱟᱦᱟᱜ ᱜᱟᱭᱟᱱ ᱱᱟᱦᱟᱜ ᱳᱰᱤᱥᱟ, ᱡᱟᱦᱟᱸ ᱫᱚ ᱵᱚᱞᱫᱟ ᱥᱩᱨ ᱨᱮ ᱱᱟᱦᱟᱜ ᱪᱮ? ᱦᱳᱭ, ᱵᱚᱞᱫᱟ ᱥᱩᱨ ᱨᱮ᱾ ᱟᱪᱪᱷᱟ, ᱵᱚᱞᱫᱟ ᱥᱩᱨ ᱨᱮ ᱱᱟᱦᱟᱜ᱾ ᱡᱟᱦᱟᱸ ᱛᱤᱱᱟᱹᱜ ᱪᱮᱫ ᱞᱮᱠᱟ ᱵᱤᱠᱨᱤ ᱵᱟᱴᱟ ᱠᱚ ᱦᱩᱭᱱᱟ, ᱪᱮᱫ ᱞᱮᱠᱟ ᱱᱟᱯᱟᱭ ᱜᱮ ᱦᱩᱭᱱᱟ ᱪᱮ ᱵᱟᱝ? ᱦᱚᱸ, ᱚᱱᱠᱟ ᱫᱚ ᱟᱹᱰᱤ ᱱᱟᱯᱟᱭ ᱜᱮ ᱦᱩᱭᱱᱟ᱾ ᱟᱨ ᱵᱤᱠᱨᱤ ᱦᱤᱥᱟᱹᱵ ᱛᱮᱫᱚ ᱟᱨ ᱦᱚᱲ ᱦᱤᱥᱟᱹᱵ ᱛᱮᱫᱚ ᱟᱹᱰᱤ ᱱᱟᱯᱟᱭ ᱜᱮ ᱟᱹᱠᱷᱨᱤᱧ ᱦᱳᱭ, ᱦᱳᱭ᱾ ᱟᱨ ᱚᱱᱠᱟ ᱢᱟᱨᱮ ᱵᱳᱭ ᱠᱚ ᱚᱠᱟᱴᱟᱜ ᱠᱚ ᱢᱮᱱᱟᱜᱼᱟ ᱟᱹᱵᱤᱱ ᱴᱷᱮᱱ? ᱢᱟᱨᱮ ᱵᱳᱭ ᱫᱚ ᱚᱱᱠᱟ ᱫᱚ ᱢᱟᱱᱩᱢᱟᱛᱤ ᱛᱟᱦᱮᱸ ᱠᱟᱱᱟ ᱟᱹᱰᱤ ᱜᱟᱱ, 10ᱴᱤ ᱜᱟᱱ ᱜᱮ, ᱚᱱᱟ ᱫᱚ ᱪᱟᱵᱟ ᱜᱚᱫ ᱮᱱᱟ᱾ ᱟᱪᱪᱷᱟ, ᱪᱟᱵᱟᱭᱮᱱᱟ, ᱦᱳᱭ᱾ ᱚᱱᱟ ᱠᱚᱦᱚᱸ ᱱᱟᱦᱟᱜ ᱛᱟᱦᱮᱱ ᱠᱟᱱ ᱜᱮᱭᱟ? ᱦᱳᱭ, ᱛᱟᱦᱮᱱ ᱠᱟᱱ ᱜᱮᱭᱟ᱾ ᱟᱪᱪᱷᱟ, ᱦᱳᱭ᱾ ᱟᱨ ᱱᱚᱜᱼᱚ ᱱᱚᱣᱟ ᱤᱭᱟᱹ ᱠᱚ, ᱚᱱᱠᱟ ᱤᱭᱟᱹ ᱜᱷᱚᱱᱴᱟ ᱠᱚᱵᱚᱱ ᱵᱮᱱᱟᱣᱮᱫᱼᱟ᱾ ᱜᱷᱚᱱᱴᱟ ᱠᱚ? ᱦᱳᱭ᱾ ᱜᱷᱩᱲᱤ ᱜᱷᱚᱱᱴᱟ? ᱦᱳᱭ᱾ ᱟᱪᱪᱷᱟ, ᱦᱳᱭ᱾ ᱚᱱᱟ ᱯᱷᱨᱮᱢ ᱠᱚ ᱟᱹᱜᱩ ᱠᱟᱛᱮ ᱱᱤᱡᱮ ᱜᱮ ᱢᱮᱥᱤᱱ ᱵᱚᱱ ᱯᱷᱤᱴᱮᱜᱼᱟ᱾ ᱟᱪᱪᱷᱟ, ᱟᱪᱪᱷᱟ᱾ ᱜᱚᱱᱚᱝ ᱫᱚ ᱪᱮᱫ ᱞᱮᱠᱟ ᱱᱚᱣᱟ ᱠᱚᱨᱮᱱᱟᱜ? 100 ᱠᱟᱛᱮ? ᱡᱚᱛᱚ ᱜᱮ? ᱟᱪᱪᱷᱟ, ᱦᱳᱭ ᱛᱚ᱾ ᱱᱚᱣᱟ ᱠᱚ ᱡᱟᱦᱟᱸ ᱱᱟᱦᱟᱜ ᱜᱩᱸᱡᱤ ᱵᱚᱱ ᱧᱮᱞ ᱫᱟᱲᱮᱭᱟᱜ ᱠᱟᱱᱟ, ᱱᱚᱣᱟ ᱠᱚ, ᱟᱨ ᱱᱚᱣᱟ ᱠᱚᱫᱚ ᱱᱟᱦᱟᱜ 100 ᱴᱟᱠᱟ ᱱᱟᱦᱟᱜ, 100 ᱴᱟᱠᱟ ᱱᱟᱦᱟᱜ ᱜᱚᱱᱚᱝ ᱫᱚ ᱱᱟᱦᱟᱜ ᱛᱟᱹᱠᱤᱱ᱾ ᱟᱨ ᱴᱷᱤᱠ ᱜᱮᱭᱟ, ᱢᱚᱴᱟᱢᱩᱴᱤ 100 ᱴᱟᱠᱟ ᱛᱮ᱾ ᱟᱨ ᱟᱹᱰᱤ ᱜᱟᱱ ᱯᱨᱤᱱᱴ ᱠᱚᱨᱮᱱᱟᱜ ᱦᱚᱸ ᱠᱤᱪᱷᱤ ᱜᱟᱱ ᱫᱟᱢ ᱱᱟᱦᱟᱜ ᱛᱟᱦᱮᱱᱟ ᱪᱮ᱾ ᱟᱨ ᱜᱩᱸᱡᱤ ᱢᱟ ᱟᱵᱚ ᱢᱟᱲᱟᱝ ᱡᱟᱦᱟᱸ ᱞᱮᱠᱟ ᱵᱚ ᱦᱚᱨᱚᱜ ᱵᱟᱲᱟᱭᱟ, ᱚᱱᱟ ᱜᱩᱸᱡᱤ ᱠᱚ ᱠᱟᱱ ᱜᱮᱭᱟ ᱱᱟᱦᱟᱜ, ᱢᱮᱱᱫᱚ ᱯᱨᱤᱱᱴ ᱱᱟᱦᱟᱜ ᱞᱟᱜᱟᱣ ᱠᱟᱱᱟ, ᱡᱟᱦᱟᱸ ᱫᱚ ᱟᱵᱚᱣᱟᱜ, ᱡᱟᱦᱟᱸ ᱫᱚ ᱜᱩᱨᱩ ᱜᱚᱢᱠᱮ ᱠᱚᱣᱟᱜ ᱟᱨ ᱮᱢᱟᱱ ᱟᱹᱰᱤ ᱜᱟᱱ ᱱᱟᱦᱟᱜ ᱚᱱᱠᱟ ᱱᱟᱦᱟᱜ ᱡᱟᱦᱟᱸ ᱢᱮᱱᱟᱜᱼᱟ ᱱᱚᱰᱮ ᱱᱟᱦᱟᱜ ᱟᱹᱰᱤ ᱜᱟᱱ ᱚᱱᱠᱟ ᱪᱤᱛᱟᱹᱨ ᱥᱟᱶᱛᱮ ᱱᱟᱦᱟᱜ, ᱛᱚ ᱚᱸᱰᱮ ᱯᱨᱤᱱᱴ ᱟᱣᱩᱴ ᱨᱮᱭᱟᱜ ᱠᱤᱪᱷᱤ ᱠᱷᱚᱨᱪᱟ ᱦᱚᱸ ᱛᱟᱦᱮᱱᱟ ᱪᱮ, ᱛᱚ ᱚᱱᱟᱛᱮ ᱱᱟᱦᱟᱜ ᱚᱱᱠᱟᱛᱮ 100 ᱴᱟᱠᱟ ᱢᱮᱱᱟᱜᱼᱟ᱾ ᱮᱭᱥᱮ ᱵᱷᱤ ᱱᱚᱨᱢᱟᱞ ᱣᱟᱞᱟᱢ ᱦᱟᱛᱟᱣ ᱨᱮᱦᱚᱸ ᱱᱟᱦᱟᱜ ᱤᱱᱠᱟᱹ ᱜᱟᱱ ᱫᱚ ᱯᱟᱲᱟᱜ ᱜᱮᱭᱟ᱾ ᱛᱚ ᱵᱷᱟᱹᱜᱤ ᱜᱮᱭᱟ, ᱫᱟᱢ ᱠᱚᱫᱚ ᱪᱮᱫ ᱦᱚᱸ ᱵᱟᱝ ᱠᱟᱱᱟ᱾ ᱛᱚ ᱴᱷᱤᱠ ᱜᱮᱭᱟ, ᱢᱟ ᱛᱚᱵᱮ ᱟᱹᱰᱤ ᱜᱟᱱ ᱵᱷᱤᱡᱩᱣᱟᱞ ᱵᱚ ᱧᱮᱞ ᱠᱮᱜᱼᱟ, ᱧᱮᱞ ᱦᱚᱪᱚ ᱠᱮᱫ ᱯᱮᱭᱟᱹᱧ, ᱟᱨ ᱱᱚᱣᱟ ᱯᱟᱥᱴᱟ ᱱᱟᱦᱟᱜ ᱯᱨᱳᱜᱨᱟᱢ ᱯᱩᱨᱟᱹ ᱪᱟᱹᱞᱩ ᱜᱮ ᱢᱮᱱᱟᱜᱼᱟ ᱱᱟᱦᱟᱜ᱾ ᱟᱨ ᱟᱵᱚ ᱫᱚ ᱱᱚᱰᱮ ᱠᱷᱚᱱ ᱵᱤᱫᱟᱹᱭ ᱵᱚ ᱦᱟᱛᱟᱣᱮᱜᱼᱟ᱾ ᱟᱨ ᱟᱹᱰᱤ ᱱᱟᱯᱟᱭ ᱵᱩᱡᱷᱟᱹᱣ ᱮᱱᱟ ᱱᱟᱦᱟᱜ ᱱᱚᱰᱮ ᱦᱮᱡ ᱠᱟᱛᱮ ᱱᱟᱦᱟᱜ, ᱟᱹᱰᱤ ᱜᱟᱱ ᱜᱚᱢᱠᱮ ᱠᱚ ᱥᱟᱞᱟᱜ ᱠᱟᱛᱷᱟ ᱵᱟᱲᱟ ᱦᱩᱭᱮᱱᱟ, ᱧᱮᱯᱮᱞ ᱵᱟᱲᱟ, ᱟᱨ ᱥᱟᱶᱛᱮ ᱱᱚᱰᱮᱱᱟᱜ ᱯᱨᱳᱜᱨᱟᱢ ᱧᱮᱞ ᱠᱟᱛᱮ ᱟᱹᱰᱤ ᱠᱩᱥᱤ, ᱟᱹᱰᱤ ᱨᱟᱹᱥᱠᱟᱹ ᱵᱩᱡᱷᱟᱹᱣ ᱮᱱᱟ᱾ ᱛᱚ ᱜᱚᱨᱚᱵᱽ ᱟᱹᱭᱠᱟᱹᱜ ᱠᱟᱱᱟ ᱱᱚᱰᱮ ᱥᱟᱱᱛᱟᱲ ᱥᱚᱢᱟᱡᱽ ᱵᱟᱧᱪᱟᱣ ᱞᱟᱹᱜᱤᱫ ᱱᱚᱝᱠᱟ ᱟᱵᱚᱨᱮᱱ ᱦᱚᱲ ᱠᱚᱦᱚᱸ ᱢᱮᱱᱟᱜ ᱠᱚᱜᱮᱭᱟ, ᱡᱟᱦᱟᱸ ᱫᱚ ᱢᱟᱲᱟᱝ ᱥᱮᱫ ᱠᱚ ᱩᱱᱱᱚᱛᱤ ᱨᱮᱭᱟᱜ ᱠᱚ ᱪᱮᱥᱴᱟ ᱟᱠᱟᱫ ᱜᱮᱭᱟ ᱱᱟᱦᱟᱜ᱾ ᱛᱚ ᱡᱚᱛᱚ ᱦᱚᱲ ᱢᱤᱢᱤᱫᱴᱤᱡ ᱦᱚᱲ ᱩᱭᱦᱟᱹᱨ ᱫᱚᱨᱠᱟᱨ ᱱᱚᱝᱠᱟ ᱜᱮ ᱡᱮ ᱟᱵᱚᱣᱟᱜ ᱠᱟᱞᱪᱟᱨ ᱟᱞᱚ ᱟᱫᱚᱜ ᱢᱟ, ᱟᱵᱚᱣᱟᱜ ᱥᱟᱯᱟᱵ ᱡᱟᱦᱟᱸ ᱛᱤᱱᱟᱹᱜ ᱡᱤᱱᱤᱥ ᱢᱮᱱᱟᱜᱼᱟ ᱚᱱᱠᱟᱱᱟᱜ ᱦᱚᱸ ᱟᱞᱚ ᱟᱫᱚᱜ ᱢᱟ᱾ ᱟᱨ ᱡᱟᱦᱟᱸ ᱛᱤᱱᱟᱹᱜ ᱜᱮ ᱟᱵᱚᱣᱟᱜ ᱥᱟᱯᱟᱵ ᱢᱮᱱᱫᱚ ᱮᱱᱮᱡ ᱥᱮᱨᱮᱧ ᱠᱷᱚᱱ ᱦᱩᱭ ᱠᱟᱛᱮ ᱡᱟᱦᱟᱸ ᱛᱤᱱᱟᱹᱜ ᱜᱮ ᱥᱟᱯᱟᱵ ᱵᱚ ᱵᱮᱵᱚᱦᱟᱨᱟ ᱚᱱᱠᱟᱱᱟᱜ ᱟᱞᱚ ᱟᱫᱚᱜ ᱢᱟ, ᱚᱱᱠᱟᱱᱟᱜ ᱱᱤᱦᱟᱹᱛᱤ ᱡᱚᱛᱚ ᱦᱚᱲ ᱵᱚ ᱪᱮᱥᱴᱟᱭ ᱢᱟ᱾ ᱟᱨ ᱱᱚᱜᱼᱚᱭ ᱱᱟᱦᱟᱜ ᱫᱟᱨᱟᱭ ᱠᱟᱱᱟ 2025 ᱨᱮᱱᱟᱜ ᱢᱮᱱᱫᱚ ᱟᱵᱚ ᱜᱩᱨᱩ ᱜᱚᱢᱠᱮ ᱛᱤᱠᱤᱱᱟᱜ ᱢᱮᱱᱫᱚ ᱚᱞ ᱪᱤᱠᱤ ᱢᱤᱥᱚᱱ ᱡᱟᱦᱟᱸ ᱱᱟᱦᱟᱜ ᱢᱮᱱᱟᱜᱼᱟ, ᱢᱮᱱᱫᱚ 100 ᱥᱮᱨᱢᱟ ᱱᱟᱦᱟᱜ ᱯᱩᱨᱟᱹᱜ ᱠᱟᱱᱟ᱾ ᱛᱚ 100 ᱥᱮᱨᱢᱟ ᱯᱩᱨᱟᱹᱣ ᱨᱮ ᱤᱧ ᱱᱤᱭᱟᱹ ᱠᱟᱛᱷᱟ ᱜᱤᱧ ᱢᱮᱱᱟ, ᱡᱚᱛᱚ ᱦᱚᱲ ᱟᱵᱚ ᱚᱞ ᱪᱤᱠᱤ ᱪᱮᱫ ᱫᱚᱨᱠᱟᱨ ᱱᱤᱦᱟᱹᱛᱤ, ᱟᱨ ᱡᱚᱛᱚ ᱦᱚᱲ ᱚᱱᱟ ᱜᱩᱨᱩ ᱜᱚᱢᱠᱮᱭᱟᱜ ᱢᱤᱥᱚᱱ ᱵᱚ ᱯᱩᱨᱟᱹᱣᱟ᱾ ᱟᱨ ᱡᱚᱛᱚ ᱦᱚᱲ ᱢᱤᱢᱤᱫᱴᱤᱡ ᱦᱚᱲ ᱞᱟᱹᱭ ᱫᱚᱨᱠᱟᱨ ᱠᱤ 2025 ᱟᱵᱚᱣᱟᱜ ᱚᱞ ᱪᱤᱠᱤ ᱢᱤᱥᱚᱱ ᱠᱟᱱᱟ, ᱢᱮᱱᱫᱚ ᱥᱟᱱᱟᱢ ᱥᱟᱱᱛᱟᱲ ᱠᱚ ᱢᱟᱱᱮ ᱚᱞ ᱪᱤᱠᱤ ᱪᱮᱫ ᱫᱚᱨᱠᱟᱨ ᱜᱮ, ᱚᱱᱟᱜᱮ ᱤᱧ ᱞᱟᱥᱴ ᱨᱤᱧ ᱞᱟᱹᱭᱟ᱾ ᱟᱨ ᱡᱚᱛᱚ ᱦᱚᱲ ᱢᱤᱢᱤᱫᱴᱤᱡ ᱠᱤᱪᱷᱤ ᱠᱤᱪᱷᱤ ᱢᱟᱱᱮ ᱱᱤᱦᱟᱹᱛᱤ ᱥᱟᱯᱳᱨᱴ ᱮᱢ ᱢᱟ ᱡᱮ ᱪᱮᱫ ᱞᱮᱠᱟᱨᱮ ᱱᱚᱣᱟ 2025 ᱟᱵᱚᱣᱟᱜ ᱢᱤᱥᱚᱱ ᱱᱟᱦᱟᱜ ᱥᱟᱠᱥᱮᱥᱚᱜᱼᱟ ᱱᱟᱦᱟᱜ, ᱚᱱᱟ ᱛᱟᱞᱟᱨᱮ ᱠᱤᱪᱷᱤ ᱜᱟᱱ ᱡᱚᱛᱚ ᱦᱚᱲᱟᱜ ᱩᱭᱦᱟᱹᱨ ᱛᱟᱦᱮᱱ ᱢᱟ ᱡᱮ ᱡᱚᱛᱚ ᱦᱚᱲ ᱚᱞ ᱪᱤᱠᱤ ᱪᱮᱫ ᱢᱟᱵᱚᱱ, ᱚᱱᱟᱜᱮ᱾ ᱠᱤᱪᱷᱤ ᱜᱟᱱ ᱵᱷᱤᱡᱩᱣᱟᱞ ᱱᱟᱦᱟᱜ, ᱢᱮᱱᱫᱚ ᱱᱩᱠᱤᱱ ᱱᱟᱦᱟᱜ ᱟᱹᱰᱤ ᱥᱟᱺᱜᱤᱧ ᱫᱤᱥᱚᱢ ᱠᱷᱚᱱ ᱠᱤᱱ ᱦᱮᱡ ᱥᱮᱴᱮᱨ ᱟᱠᱟᱱᱟ᱾ ᱛᱚ ᱟᱹᱠᱤᱱ ᱜᱮᱵᱚ ᱠᱩᱞᱤ ᱧᱚᱜ ᱠᱤᱱᱟ ᱱᱟᱦᱟᱜ ᱚᱠᱟ ᱠᱷᱚᱱ ᱠᱤᱱ ᱦᱮᱡ ᱥᱮᱴᱮᱨ ᱟᱠᱟᱱᱟ᱾ ᱛᱚ ᱥᱟᱱᱟᱢ ᱠᱷᱚᱱ ᱞᱟᱦᱟᱛᱮ ᱵᱤᱴᱤ ᱡᱚᱦᱟᱨ ᱜᱮ ᱪᱮ ᱱᱚᱣᱟ ᱪᱮᱱᱮᱞ ᱨᱮ᱾ ᱛᱚ ᱚᱠᱟ ᱠᱷᱚᱱ ᱱᱟᱦᱟᱜ ᱟᱹᱵᱤᱱ ᱫᱚ ᱱᱟᱦᱟᱜ ᱚᱠᱟ ᱠᱷᱚᱱ ᱵᱤᱱ ᱦᱮᱡ ᱥᱮᱴᱮᱨ ᱟᱠᱟᱱᱟ, ᱞᱟᱹᱭ ᱵᱤᱱ? ᱱᱮᱯᱟᱞ ᱫᱤᱥᱚᱢ ᱠᱷᱚᱱ ᱞᱤᱧ᱾ ᱱᱮᱯᱟᱞ ᱫᱤᱥᱚᱢ ᱠᱷᱚᱱ ᱱᱟᱦᱟᱜ᱾ ᱟᱹᱰᱤ ᱥᱟᱺᱜᱤᱧ ᱫᱤᱥᱚᱢ ᱠᱷᱚᱱ᱾ ᱟᱨ ᱱᱚᱰᱮ ᱫᱚ ᱪᱮᱫ ᱞᱮᱠᱟ ᱡᱟᱱᱠᱟᱨᱤ ᱢᱟᱲᱟᱝ ᱠᱷᱚᱱ ᱵᱟᱰᱟᱭ ᱛᱟᱦᱮᱸ ᱠᱟᱱᱟ ᱪᱮ ᱠᱷᱚᱵᱚᱨ ᱟᱹᱵᱤᱱᱟ ᱠᱚ ᱛᱟᱦᱮᱱᱟ ᱱᱚᱰᱮ? ᱵᱟᱰᱟᱭ ᱞᱮᱫᱟᱞᱮ, ᱵᱚᱞᱮ ᱯᱚᱛᱨᱚ ᱦᱮᱡ ᱞᱮᱱᱟ᱾ ᱟᱪᱪᱷᱟ, ᱟᱫᱚ ᱚᱱᱟ ᱠᱷᱟᱹᱛᱤᱨ ᱞᱤᱧ᱾ ᱟᱨ ᱱᱚᱰᱮ ᱱᱟᱦᱟᱜ ᱱᱚᱜᱼᱚᱭ ᱱᱚᱝᱠᱟ ᱯᱨᱳᱜᱨᱟᱢ ᱠᱚ ᱦᱩᱭ ᱥᱟᱹᱛ ᱮᱱᱟ ᱱᱟᱦᱟᱜ, ᱢᱮᱱᱫᱚ ᱯᱮ ᱢᱟᱦᱟ ᱱᱟᱦᱟᱜ᱾ ᱛᱚ ᱛᱤᱱᱟᱹᱜ ᱱᱟᱯᱟᱭ ᱵᱤᱱ ᱵᱩᱡᱷᱟᱹᱣ ᱠᱮᱜᱼᱟ ᱱᱚᱛᱮᱱᱟᱜ ᱯᱨᱳᱜᱨᱟᱢ? ᱚᱱᱟᱜᱮ ᱠᱤᱪᱷᱩ ᱜᱟᱱ ᱞᱟᱹᱭ ᱥᱟᱰᱮ ᱵᱤᱱ᱾ ᱟᱹᱰᱤ ᱱᱟᱯᱟᱭ ᱵᱩᱡᱷᱟᱹᱜ ᱠᱟᱱᱟ, ᱱᱟᱣᱟ ᱦᱚᱲ, ᱯᱩᱭᱞᱩ ᱫᱷᱟᱣ ᱞᱤᱧ ᱦᱮᱡ ᱠᱟᱱᱟ᱾ ᱯᱩᱭᱞᱩ ᱫᱷᱟᱣ ᱱᱟᱦᱟᱜ ᱦᱮᱡ ᱦᱩᱭᱩᱜ ᱠᱟᱱᱟ᱾ ᱯᱩᱭᱞᱩ ᱫᱷᱟᱣ ᱦᱮᱡ ᱠᱟᱱᱟᱞᱤᱧ᱾ ᱦᱳᱭ, ᱦᱳᱭ᱾ ᱟᱹᱰᱤ ᱨᱟᱹᱥᱠᱟᱹ ᱵᱩᱡᱷᱟᱹᱜ ᱠᱟᱱᱟ᱾ ᱦᱳᱭ, ᱦᱳᱭ᱾ ᱱᱟᱣᱟ ᱫᱤᱥᱚᱢ ᱜᱷᱩᱢᱟᱹ ᱵᱟᱲᱟ, ᱦᱚᱲ ᱠᱚ ᱧᱟᱯᱟᱢ᱾ ᱱᱚᱝᱠᱟ ᱟᱯᱮ ᱯᱮ ᱦᱮᱡ ᱵᱟᱲᱟᱜ ᱠᱷᱟᱱ ᱟᱞᱮ ᱦᱚᱸ ᱠᱩᱥᱤ ᱞᱮ ᱵᱩᱡᱷᱟᱹᱣᱟ ᱡᱮ ᱵᱟᱝᱟ ᱱᱚᱛᱮ ᱟᱵᱚ ᱥᱮᱫ ᱦᱚᱸ ᱩᱱᱟᱹᱜ ᱥᱟᱺᱜᱤᱧ ᱫᱤᱥᱚᱢ ᱠᱷᱚᱱ ᱠᱚ ᱦᱤᱡᱩᱜ ᱠᱟᱱᱟ, ᱦᱮᱸ ᱪᱮ? ᱟᱨ ᱱᱚᱛᱮ ᱨᱮᱭᱟᱜ ᱨᱚᱲ ᱠᱚ ᱠᱤᱪᱷᱤ ᱠᱤᱪᱷᱤ ᱢᱟ ᱟᱞᱟᱜᱽ ᱛᱟᱦᱮᱱ ᱠᱟᱱᱟ, ᱦᱮᱸ ᱥᱮ? ᱦᱮᱸ, ᱦᱮᱸ᱾ ᱛᱚ ᱚᱱᱟ ᱠᱚ ᱮᱰᱡᱟᱥᱴ ᱠᱟᱛᱮ ᱜᱮ ᱢᱮᱱᱴᱮᱱ ᱦᱩᱭᱩᱜᱼᱟ, ᱵᱟᱪᱮ? ᱵᱩᱡᱷᱟᱹᱜ ᱠᱟᱱ ᱜᱮᱭᱟ᱾ ᱵᱩᱡᱷᱟᱹᱜ ᱠᱟᱱ ᱜᱮᱭᱟ ᱪᱮ? ᱱᱟᱥᱮᱭᱟᱜ ᱨᱚᱲ ᱠᱷᱟᱹᱞᱤ᱾ ᱦᱳᱭ, ᱦᱳᱭ᱾ ᱢᱟᱱᱮ ᱛᱤᱱᱟᱹᱜ ᱦᱚᱲ ᱱᱟᱦᱟᱜ ᱯᱮ ᱦᱮᱡ ᱥᱮᱴᱮᱨ ᱠᱟᱱᱟ ᱱᱚᱰᱮ ᱫᱚ ᱱᱟᱦᱟᱜ? ᱟᱞᱮ ᱛᱩᱨᱩᱭ ᱦᱚᱲ ᱞᱮ ᱦᱮᱡ ᱠᱟᱱᱟ᱾ ᱛᱩᱨᱩᱭ ᱦᱚᱲ? ᱦᱳᱭ ᱛᱚ, ᱟᱹᱰᱤ ᱱᱟᱯᱟᱭ᱾ ᱟᱨ ᱴᱷᱤᱠ ᱜᱮᱭᱟ ᱵᱤᱴᱤ, ᱵᱟᱨ ᱯᱚᱨ ᱨᱚᱯᱚᱲ ᱞᱟᱹᱜᱤᱫ ᱛᱮ ᱱᱚᱰᱮ ᱥᱚᱢᱚᱭ ᱵᱤᱱ ᱮᱢ ᱠᱮᱜᱼᱟ, ᱟᱹᱰᱤ ᱟᱭᱢᱟ ᱥᱟᱨᱦᱟᱣ ᱪᱮ᱾ ᱦᱳᱭ, ᱢᱟ ᱛᱚᱵᱮ᱾ ᱟᱨ ᱱᱚᱛᱮ ᱨᱮᱱ ᱦᱚᱲ ᱠᱚ ᱪᱮᱫ ᱞᱮᱠᱟ ᱨᱚᱲ ᱠᱚ ᱟᱨ ᱮᱢᱟᱱ ᱠᱚ ᱥᱟᱡᱟᱣ ᱥᱟᱯᱲᱟᱣ ᱨᱮ ᱪᱮᱫ ᱞᱮᱠᱟ, ᱟᱯᱮ ᱚᱱᱛᱮ ᱪᱮᱫ ᱞᱮᱠᱟ ᱯᱮ ᱵᱩᱡᱷᱟᱹᱣᱟ ᱱᱚᱛᱮᱱᱟᱜ? ᱟᱹᱰᱤ ᱱᱟᱯᱟᱭ ᱱᱚᱛᱮ ᱦᱚᱸ᱾ ᱡᱚᱛᱚ ᱜᱮ ᱪᱮᱨᱦᱟ ᱪᱮᱨᱦᱟ ᱜᱮ ᱧᱮᱞᱚᱜ ᱠᱟᱱᱟ ᱠᱚ᱾ ᱦᱳᱭ, ᱴᱷᱤᱠ ᱜᱮᱭᱟ ᱛᱚᱵᱮ ᱵᱤᱴᱤ, ᱢᱟ ᱛᱚᱵᱮ ᱡᱚᱦᱟᱨ ᱜᱮ, ᱦᱮᱸ᱾ ᱦᱮᱸ, ᱢᱟ᱾ ᱟᱨ ᱱᱚᱰᱮ ᱱᱟᱦᱟᱜ ᱵᱤᱴᱤ ᱛᱟᱠᱚ ᱥᱟᱞᱟᱜ ᱨᱚᱯᱚᱲ ᱠᱟᱛᱮ ᱵᱤᱴᱤ ᱛᱟᱹᱠᱤᱱ ᱟᱹᱰᱤ ᱱᱟᱯᱟᱭ ᱵᱩᱡᱷᱟᱹᱣᱮᱱᱟ᱾ ᱥᱟᱶᱛᱮ ᱱᱚᱰᱮ ᱱᱟᱦᱟᱜ ᱯᱷᱳᱴᱳ ᱥᱩᱴ ᱪᱟᱞᱟᱜ ᱠᱟᱱ ᱛᱟᱦᱮᱱᱟ᱾ ᱱᱚᱰᱮ ᱟᱞᱮ ᱨᱮᱱ ᱠᱚᱲᱟ ᱜᱮ ᱱᱟᱦᱟᱜ ᱱᱩᱠᱤᱱ ᱱᱟᱦᱟᱜ ᱨᱚᱵᱤᱱ ᱫᱟᱫᱟ ᱛᱟᱹᱠᱤᱱ ᱱᱟᱦᱟᱜ᱾ ᱟᱨ ᱢᱟᱲᱟᱝ ᱠᱷᱚᱱ ᱮᱱᱟᱝᱟᱜ ᱠᱤᱪᱷᱩ ᱜᱟᱱ ᱵᱷᱤᱡᱩᱣᱟᱞ ᱱᱟᱧ ᱧᱮᱞ ᱟᱠᱟᱫ, ᱦᱳᱭ, ᱮᱢ ᱟᱠᱟᱫ ᱜᱮ ᱱᱚᱰᱮ ᱱᱟᱦᱟᱜ᱾ ᱟᱨ ᱱᱚᱛᱮ ᱨᱮ ᱯᱷᱳᱴᱳ ᱥᱩᱴ ᱪᱟᱞᱟᱜ ᱠᱟᱱᱟ ᱠᱤᱪᱷᱩ ᱜᱟᱱ ᱛᱟᱦᱮᱱᱚᱜ᱾ ᱟᱨ ᱱᱤᱛᱚᱜ ᱫᱚ ᱱᱟᱦᱟᱜ ᱵᱟᱹᱭ ᱵᱟᱹᱭ ᱛᱮ ᱟᱵᱚ ᱫᱚ ᱚᱲᱟᱜ ᱥᱮᱫ ᱜᱮᱵᱚ ᱪᱟᱞᱟᱜᱼᱟ ᱱᱟᱦᱟᱜ᱾ ᱟᱨ ᱵᱮᱲᱟ ᱠᱚ ᱟᱹᱰᱤ ᱜᱟᱱ ᱦᱩᱭ ᱤᱫᱤᱭᱮᱱᱟ ᱱᱟᱦᱟᱜ᱾ ᱛᱚ ᱱᱚᱰᱮ ᱜᱮ ᱱᱟᱦᱟᱜ ᱱᱚᱣᱟ ᱵᱞᱚᱜ ᱫᱚᱵᱚ ᱢᱩᱪᱟᱹᱫᱮᱜᱼᱟ ᱛᱟᱵᱚᱱ᱾ ᱟᱨ ᱡᱟᱦᱟᱸᱭ ᱠᱚ ᱱᱟᱦᱟᱜ ᱵᱞᱚᱜ ᱠᱚ ᱱᱟᱯᱟᱭ ᱯᱮ ᱵᱩᱡᱷᱟᱹᱣ ᱠᱮᱜᱼᱟ ᱛᱟᱵᱚᱱ, ᱛᱚ ᱪᱮᱱᱮᱞ ᱥᱟᱵᱥᱠᱨᱟᱭᱤᱵᱽ ᱯᱮ ᱟᱨ ᱥᱮᱭᱟᱨ ᱧᱚᱜ ᱠᱟᱜ ᱯᱮ ᱛᱟᱵᱚᱱ᱾ ᱟᱹᱰᱤ ᱱᱟᱯᱟᱭ ᱵᱞᱚᱜ ᱛᱟᱦᱮᱸ ᱠᱟᱱ ᱛᱟᱦᱮᱱᱚᱜ᱾ ᱟᱨ ᱤᱱᱟᱹᱜᱤᱧ ᱞᱟᱹᱭᱟ, ᱟᱨ ᱱᱮᱠᱥᱴ ᱵᱞᱚᱜ ᱥᱟᱶ ᱵᱚ ᱧᱟᱯᱟᱢᱟ ᱱᱟᱦᱟᱜ ᱮᱴᱟᱜᱟᱜ ᱵᱷᱤᱰᱤᱭᱳ ᱨᱮ᱾ ᱛᱚ ᱢᱟ ᱛᱚᱵᱮ ᱱᱤᱭᱟᱹ ᱵᱷᱤᱰᱤᱭᱳ ᱞᱟᱹᱜᱤᱫ ᱫᱚ ᱱᱚᱰᱮ ᱜᱮ ᱛᱷᱩᱠᱟᱹᱢ ᱵᱚ ᱫᱚᱦᱚ ᱠᱟᱜ ᱠᱟᱱᱟ᱾ ᱢᱟ ᱛᱚᱵᱮ ᱥᱟᱱᱟᱢ ᱠᱚ ᱤᱧ ᱥᱮᱫ ᱠᱷᱚᱱ ᱡᱚᱦᱟᱨ᱾ ᱞᱟᱭᱤᱠ ᱟᱨ ᱥᱟᱵᱥᱠᱨᱟᱭᱤᱵᱽ ᱛᱟᱵᱚᱱ ᱟᱞᱚ ᱯᱮ ᱦᱤᱲᱤᱧᱟ᱾ ᱦᱳᱭ, ᱦᱳᱭ᱾ ᱫᱟᱫᱟ ᱪᱮᱱᱮᱞ ᱨᱮ᱾ ᱦᱳᱭ, ᱦᱳᱭ᱾ ᱴᱷᱤᱠ ᱜᱮᱭᱟ, ᱢᱟ ᱥᱟᱱᱟᱢ ᱴᱷᱤᱠ ᱜᱮᱭᱟ, ᱢᱟ ᱛᱚᱵᱮ᱾